ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱱᱚᱣᱟ ᱵᱞᱚᱜᱥ ᱵᱷᱤᱰᱤᱭᱳ ᱨᱮ ᱥᱟᱱᱟᱢ ᱠᱚ, ᱵᱞᱚᱜᱥ ᱵᱷᱤᱰᱤᱭᱳ ᱫᱚ ᱵᱟᱝᱟ, ᱛᱮᱦᱮᱧᱟᱜ ᱱᱚᱣᱟ ᱮᱱᱴᱟᱨᱴᱮᱱᱢᱮᱱᱴ ᱪᱮᱱᱮᱞ, ᱥᱚᱱᱰᱮ ᱛᱮᱞᱟ᱾ ᱥᱚᱱᱰᱮ ᱛᱮᱞᱟ, ᱥᱚᱱᱰᱮ ᱛᱮᱞᱟ ᱠᱷᱚᱱ ᱟᱢ ᱫᱚ ᱪᱮᱫ ᱵᱚᱦᱚᱜ ᱠᱚ ᱯᱟᱜᱽᱞᱟ ᱪᱟᱵᱟᱭᱮᱱ ᱛᱟᱢᱟ ᱥᱮ? ᱵᱞᱚᱜᱥ ᱵᱷᱤᱰᱤᱭᱳ ᱞᱮᱠᱟᱧ ᱵᱩᱡᱷᱟᱹᱣᱮᱫᱼᱟ᱾ ᱛᱮᱦᱮᱧᱟᱜ ᱱᱚᱣᱟ ᱠᱚᱢᱮᱱᱴ ᱯᱟᱲᱦᱟᱣ᱾ ᱠᱚᱢᱮᱱᱴ ᱯᱟᱲᱦᱟᱣ, ᱱᱚᱣᱟ ᱥᱤᱸᱜᱤ ᱢᱟᱦᱟ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱮᱦᱮᱧᱟᱜ ᱱᱚᱣᱟ ᱠᱚᱢᱮᱱᱴ ᱯᱟᱲᱦᱟᱣ ᱞᱤᱧ ᱮᱛᱚᱦᱚᱵᱮᱜᱼᱟ᱾ ᱥᱤᱸᱜᱤ ᱢᱟᱦᱟ ᱛᱮᱞᱟ, ᱡᱟᱦᱟᱸ ᱥᱚᱱᱰᱮ ᱛᱮᱞᱟ ᱵᱚᱱ ᱢᱮᱛᱟᱜ ᱠᱟᱱᱟ, ᱚᱱᱮ ᱚᱱᱟ, ᱦᱮᱸ᱾ ᱢᱟ ᱮᱱᱠᱷᱟᱱ ᱫᱮᱞᱟ ᱛᱚᱵᱮ, ᱚᱠᱛᱚ ᱵᱟᱝ ᱵᱤᱞᱚᱢ ᱠᱟᱛᱮ ᱯᱩᱭᱞᱩ ᱠᱷᱚᱱ ᱢᱩᱪᱟᱹᱫ ᱫᱷᱟᱹᱵᱤᱡ, ᱟᱨ ᱛᱟᱞᱟ ᱠᱚᱨᱮ ᱦᱚᱸ, ᱢᱩᱪᱟᱹᱫ ᱥᱮᱫ ᱦᱚᱸ, ᱢᱟᱲᱟᱝ ᱥᱮᱫ ᱦᱚᱸ, ᱜᱚᱴᱟ ᱥᱮᱱ ᱜᱮᱵᱚᱱ ᱧᱮᱞ ᱧᱚᱜᱟ᱾ ᱦᱟᱯᱮ ᱱᱟ, ᱟᱢ ᱫᱚ ᱟᱹᱰᱤ ᱤᱭᱟᱹ ᱜᱮᱢ ᱞᱟᱹᱭᱟ᱾ ᱫᱟᱹᱭ, ᱢᱟᱥᱮ ᱯᱟᱲᱦᱟᱣ ᱢᱮ᱾ ᱯᱟᱲᱦᱟᱣ ᱤᱧ ᱱᱟ᱾ ᱟᱫᱚ ᱢᱟᱹᱭ ᱛᱟᱠᱚ ᱠᱚ ᱦᱚᱦᱚ ᱠᱟᱣᱫᱤᱧᱟ, "ᱮ ᱫᱟᱹᱭ, ᱛᱮᱦᱮᱧ ᱫᱚ ᱟᱢ ᱜᱮ ᱯᱟᱲᱦᱟᱣ ᱢᱮ ᱠᱚᱢᱮᱱᱴ", ᱚᱱᱟ ᱠᱷᱟᱹᱛᱤᱨ ᱤᱧᱤᱧ ᱦᱮᱡ ᱟᱠᱟᱱᱟ᱾ ᱟᱨ ᱛᱮᱦᱮᱧ ᱜᱮ ᱱᱚᱜᱼᱚᱭ ᱦᱟᱸᱜ ᱥᱮᱛᱟᱜ ᱥᱮᱛᱟᱜ ᱜᱮ ᱟᱹᱛᱩ ᱵᱟᱹᱦᱩ ᱠᱩᱲᱤ ᱞᱮ ᱟᱲᱟᱜ ᱠᱟᱜᱼᱟ᱾ ᱠᱟᱹᱴᱤᱡ ᱵᱷᱟᱸᱰᱟᱱ ᱵᱤᱥᱚᱭ ᱚᱸᱰᱮ ᱞᱮ ᱨᱟᱜ ᱧᱚᱜᱮᱜᱼᱟ, ᱠᱟᱹᱴᱤᱡ ᱜᱚᱡ ᱞᱮᱱᱟᱭ ᱥᱮ ᱢᱟᱹᱫᱷᱩᱭ ᱜᱚᱡ ᱞᱮᱱᱟᱭ ᱟᱞᱮ ᱟᱹᱛᱩ ᱨᱮ, ᱩᱱᱠᱩ ᱚᱲᱟᱜ ᱨᱮᱜᱮ ᱞᱮ ᱥᱮᱱᱚᱜ ᱠᱟᱱ ᱛᱟᱦᱮᱸᱜᱼᱟ᱾ ᱟᱪᱪᱷᱟ, ᱴᱷᱤᱠ ᱜᱮᱭᱟ ᱛᱚᱵᱮ, ᱦᱮᱸ᱾ ᱯᱩᱭᱞᱩ ᱨᱮ, ᱦᱮᱸ, ᱨᱩᱵᱤᱱ ᱢᱟᱱᱰᱤ, ᱫᱟᱫᱟ ᱟᱨ ᱦᱤᱞᱤ, ᱢᱤᱛᱟ ᱫᱤᱫᱤ ᱟᱹᱜᱩ ᱞᱟᱹᱜᱤᱫ ᱛᱮ ᱟᱹᱰᱤ ᱥᱟᱨᱦᱟᱣ᱾ ᱩᱱᱤ ᱫᱚ ᱟᱹᱰᱤ ᱜᱟᱱ ᱡᱟᱛᱨᱟ ᱟᱠᱟᱫᱼᱟᱭ᱾ ᱟᱹᱰᱤ ᱜᱟᱱᱮ ᱡᱟᱛᱨᱟ ᱟᱠᱟᱫᱼᱟᱭ, ᱦᱳᱭ᱾ ᱢᱤᱛᱟ ᱫᱤᱫᱤ ᱫᱚ ᱟᱹᱰᱤ ᱜᱟᱱᱮ ᱡᱟᱛᱨᱟ ᱟᱠᱟᱫᱼᱟᱭ, ᱟᱹᱞᱤᱧ ᱦᱚᱸᱞᱤᱧ ᱵᱟᱲᱟᱭ ᱜᱮᱭᱟ, ᱡᱚᱛᱚ ᱜᱮᱵᱚᱱ ᱵᱟᱲᱟᱭᱟ᱾ ᱱᱤᱭᱩ ᱡᱟᱨᱯᱟ ᱠᱚᱨᱮ ᱦᱤᱨᱳᱭᱤᱱ ᱠᱚᱭ ᱨᱳᱞ ᱛᱟᱦᱮᱸᱜᱼᱟ, ᱤᱥᱴᱚᱨᱱ ᱚᱯᱮᱨᱟ ᱠᱚᱨᱮ᱾ ᱦᱳᱭ, ᱵᱟᱲᱟᱭ ᱜᱮᱭᱟᱞᱤᱧ᱾ ᱟᱪᱪᱷᱟ, ᱨᱩᱵᱤᱱ ᱢᱟᱱᱰᱤ, ᱦᱚᱸ, ᱩᱱᱤᱭᱟᱜ ᱪᱟᱵᱟᱭᱮᱱᱟ᱾ ᱦᱮᱸ, ᱥᱩᱨᱮᱥ ᱥᱚᱨᱮᱱ, ᱤᱧ ᱫᱚ ᱡᱷᱟᱲᱠᱷᱚᱸᱰ ᱠᱷᱚᱱ, ᱟᱹᱰᱤ ᱟᱹᱰᱤ ᱥᱟᱨᱦᱟᱣ, ᱡᱷᱟᱲᱠᱷᱚᱸᱰ ᱠᱷᱚᱱᱮ ᱢᱮᱱᱮᱫᱼᱟ᱾ ᱟᱹᱰᱤ ᱟᱹᱰᱤ ᱥᱟᱨᱦᱟᱣ᱾ ᱟᱪᱪᱷᱟ, ᱥᱩᱨᱟᱹᱭ ᱢᱩᱨᱢᱩ, ᱟᱹᱰᱤ ᱟᱹᱰᱤ ᱥᱟᱨᱦᱟᱣ᱾ ᱵᱤᱱᱳᱫ ᱠᱩᱢᱟᱨ, ᱫᱟᱫᱟ, ᱤᱧ ᱫᱚ ᱰᱮᱱᱥᱚᱨ ᱨᱮ ᱥᱮᱞᱮᱫᱚᱜ, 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 ᱥᱮᱞᱮᱫᱚᱜ ᱢᱮᱱᱮᱫᱟ᱾ ᱟᱪᱪᱷᱟ, ᱵᱤᱱᱳᱫ ᱢᱩᱨᱢᱩ, ᱰᱮᱱᱥᱚᱨ ᱨᱮ ᱥᱮᱞᱮᱫᱚᱜ ᱢᱮᱱᱮᱫᱟ᱾ ᱰᱮᱱᱥᱚᱨ ᱨᱮ ᱥᱮᱞᱮᱫᱚᱜ ᱢᱟᱱᱮ ᱟᱹᱞᱤᱧ ᱢᱟ ᱰᱮᱱᱥ ᱜᱤᱫᱽᱨᱟᱹ ᱢᱟ ᱵᱟᱹᱞᱤᱧ ᱫᱚᱨᱠᱟᱨ ᱟᱠᱚᱣᱟ, ᱟᱹᱞᱤᱧ ᱫᱚ ᱮᱠᱴᱚᱨ ᱞᱤᱧ ᱫᱚᱨᱠᱟᱨ ᱟᱠᱚᱣᱟ, ᱵᱟᱥᱮ? ᱮᱠᱴᱚᱨ ᱠᱚ, ᱠᱚᱢᱮᱰᱤ ᱮᱠᱴᱚᱨ, ᱠᱷᱟᱹᱞᱤ ᱠᱚᱢᱮᱰᱤ ᱮᱠᱴᱚᱨ ᱜᱮ ᱵᱤᱥᱮᱥ ᱠᱚᱨᱮ᱾ ᱟᱨ ᱰᱮᱱᱥ ᱫᱚ ᱟᱞᱵᱟᱢ ᱠᱚᱨᱮ ᱪᱟᱞᱟᱜ ᱛᱟᱵᱚᱱ ᱯᱮ, ᱟᱞᱵᱟᱢ ᱠᱚ ᱡᱟᱦᱟᱸᱭ ᱠᱚᱠᱚ ᱵᱮᱱᱟᱣᱟ, ᱟᱹᱞᱤᱧ ᱢᱟ ᱩᱱᱟᱹᱜ ᱵᱟᱹᱞᱤᱧ ᱵᱮᱱᱟᱣᱮᱫᱼᱟ᱾ ᱠᱚᱢᱮᱰᱤ FF ᱵᱚᱭ, ᱦᱮᱸ, ᱟᱹᱰᱤ ᱟᱹᱰᱤ ᱥᱟᱨᱦᱟᱣ᱾ ᱨᱩᱥᱤᱠᱟ ᱟᱠᱷᱲᱟ ᱚᱯᱷᱤᱥᱤᱭᱟᱞ, ᱴᱟᱭᱴᱮᱞ ᱫᱩᱞᱟᱹᱲ ᱪᱮᱛᱟᱱ ᱫᱩᱞᱟᱹᱲ ᱛᱤᱱᱟᱹᱜ ᱨᱟᱹᱥᱠᱟᱹ ᱵᱩᱡᱷᱟᱹᱜᱼᱟ, ᱱᱚᱣᱟ ᱴᱟᱭᱴᱮᱞ ᱛᱮ ᱠᱚᱢᱮᱰᱤ ᱵᱮᱱᱟᱣ ᱵᱤᱱ, ᱤᱧ ᱜᱮ ᱵᱮᱝᱜᱚᱞ ᱫᱤᱥᱚᱢ ᱠᱷᱟᱱ ᱯᱩᱨᱩᱞᱤᱭᱟᱹ᱾ ᱟᱹᱰᱤ ᱟᱹᱰᱤ ᱥᱟᱨᱦᱟᱣ᱾ ᱟᱪᱪᱷᱟ, ᱨᱚᱵᱤᱱ ᱢᱟᱱᱰᱤ, ᱩᱱᱠᱤᱱᱟᱜ ᱫᱚ ᱪᱟᱵᱟ ᱟᱠᱟᱱᱟ᱾ ᱦᱮᱸ, ᱡᱚᱜᱟ ᱠᱤᱥᱠᱩ, ᱵᱮᱥ ᱫᱟ, ᱚᱠᱟ ᱨᱮᱱᱟᱜ ᱥᱤᱱᱟᱨᱤ ᱠᱟᱱᱟ? ᱚᱠᱟ ᱨᱮᱱᱟᱜ ᱥᱤᱱᱟᱨᱤ ᱠᱟᱱᱟ? ᱥᱤᱱᱟᱨᱤ ᱫᱚ ᱦᱩᱭᱩᱜ ᱠᱟᱱᱟ, ᱱᱚᱣᱟ ᱫᱚ ᱯᱟᱨᱠ ᱥᱮᱫ ᱞᱤᱧ ᱫᱟᱬᱟ ᱞᱮᱱᱟ᱾ ᱦᱳᱭ᱾ ᱦᱟᱱᱟ ᱫᱷᱟᱣ ᱥᱚᱸᱰᱮ ᱛᱮᱞᱟ᱾ ᱦᱳᱭ, ᱯᱟᱨᱠ ᱥᱮᱫ ᱞᱤᱧ ᱯᱟᱨᱠ ᱥᱮᱫ ᱞᱤᱧ ᱪᱟᱞᱟᱣ ᱞᱮᱱᱟ᱾ ᱟᱪᱪᱷᱟ, ᱥᱩᱵᱷᱟᱥ ᱥᱚᱨᱮᱱ, ᱵᱮᱥ ᱫᱟ, ᱟᱹᱞᱤᱧ ᱜᱮ ᱥᱩᱵᱷᱟᱥ ᱥᱚᱨᱮᱱ, ᱟᱹᱛᱩ ᱵᱟᱹᱨᱤᱭᱟᱹᱲ, ᱢᱚᱭᱩᱨᱵᱷᱚᱸᱡᱽ, ᱵᱟᱹᱨᱤᱭᱟᱹᱲ, ᱢᱚᱭᱩᱨᱵᱷᱚᱸᱡᱽ ᱵᱟᱹᱨᱤᱯᱟᱫᱟ᱾ ᱟᱹᱞᱤᱧ ᱴᱟᱭᱴᱮᱞ ᱵᱚᱭᱦᱟ ᱵᱚᱭᱦᱟ ᱦᱤᱨᱳ ᱢᱮᱭᱟ ᱵᱮᱱᱟᱣ ᱵᱤᱱ ᱫᱟᱭᱟ ᱠᱟᱛᱮ᱾ ᱟᱹᱰᱤ ᱟᱹᱰᱤ ᱥᱟᱨᱦᱟᱣ᱾ ᱦᱳᱭ᱾ ᱴᱷᱤᱠ ᱜᱮᱭᱟ, ᱵᱮᱱᱟᱣ ᱵᱟᱠᱷᱨᱟ ᱞᱤᱧ ᱨᱤᱠᱟᱹᱭᱟ ᱦᱟᱸᱜ᱾ ᱥᱤᱢᱟᱞ ᱥᱚᱨᱮᱱ, ᱥᱟᱱᱛᱟᱲᱤ ᱥᱟᱭᱨᱤ ᱚᱯᱷᱤᱥᱤᱭᱟᱞ, ᱡᱚᱦᱟᱨ ᱜᱮ ᱵᱚᱭᱦᱟ ᱢᱤᱥᱨᱟ, ᱥᱟᱯᱳᱨᱴ ᱛᱮ ᱯᱮ ᱥᱟᱱᱛᱟᱲᱤ ᱥᱟᱭᱨᱤ ᱫᱩᱞᱟᱹᱲ ᱠᱟᱹᱦᱱᱤ ᱱᱚᱣᱟ ᱨᱮ᱾ ᱟᱹᱰᱤ ᱟᱹᱰᱤ ᱥᱟᱨᱦᱟᱣ᱾ ᱥᱚᱧᱡᱚᱭ ᱦᱮᱢᱵᱨᱚᱢ, ᱵᱤ ᱮᱥ ᱜᱚᱢᱠᱮ, ᱤᱧ ᱫᱚ ᱯᱮᱰᱨᱩ ᱪᱮᱫᱚᱜ ᱟᱹᱞᱤᱧ ᱪᱤᱠᱟᱹᱛᱮ ᱞᱟᱹᱭ ᱥᱚᱫᱚᱨ ᱵᱤᱱ, ᱟᱹᱰᱤ ᱢᱟᱨᱟᱝ ᱠᱩᱠᱢᱩ ᱛᱮᱞᱤᱧ, ᱟᱹᱞᱤᱧ ᱫᱚ ᱠᱷᱚᱲᱚᱜᱽᱯᱩᱨ ᱰᱤᱥᱴᱨᱤᱠᱴ ᱠᱷᱚᱱᱟᱜ᱾ ᱯᱮᱰᱨᱩ ᱪᱮᱫ ᱥᱟᱱᱟᱭᱮᱫ ᱠᱤᱱᱟ, ᱦᱮᱸ? ᱟᱪᱪᱷᱟ᱾ ᱯᱮᱰᱨᱩ ᱪᱮᱫ ᱵᱟᱠᱷᱨᱟ ᱛᱮ ᱯᱩᱭᱞᱩ ᱠᱟᱹᱢᱤ ᱞᱤᱧ ᱞᱟᱹᱭᱟ ᱵᱤᱱᱟ, ᱢᱟᱲᱟᱝ ᱨᱩᱨᱩ ᱪᱮᱫᱚᱜ ᱵᱟᱠᱷᱨᱟ ᱢᱤᱭᱩᱡᱤᱥᱤᱭᱟᱱ ᱥᱩᱨ ᱥᱩᱨ ᱛᱮ ᱫᱟᱬᱟᱱ ᱵᱤᱱ᱾ ᱦᱮᱸ᱾ ᱢᱤᱭᱩᱡᱤᱥᱤᱭᱟᱱ ᱥᱩᱨ ᱥᱩᱨ ᱢᱟᱱᱮ ᱯᱮᱰᱤᱥᱴ ᱡᱟᱦᱟᱸᱭ ᱢᱮᱱᱟᱜ ᱠᱚᱣᱟ, ᱯᱮᱰ ᱢᱤᱭᱩᱡᱤᱠ ᱨᱮ ᱡᱟᱦᱟᱸᱭᱟᱜ ᱫᱚᱠᱠᱷᱚ ᱢᱮᱱᱟᱜᱼᱟ, ᱡᱟᱦᱟᱸᱭᱟᱜ ᱢᱟᱱᱮ ᱤᱭᱟᱹ ᱦᱮᱱᱟᱜ ᱠᱟᱜᱼᱟ, ᱱᱚᱞᱮᱡᱽ ᱢᱮᱱᱟᱜ ᱠᱟᱜᱼᱟ, ᱡᱟᱦᱟᱸᱭ ᱠᱚᱠᱚ ᱵᱟᱲᱟᱭᱟ ᱚᱞᱨᱮᱰᱤ ᱯᱮᱰ ᱨᱩ, ᱦᱮᱸ᱾ ᱚᱱᱮ ᱡᱮ ᱚᱨᱠᱮᱥᱴᱨᱟ ᱯᱨᱳᱜᱨᱟᱢ ᱠᱚ ᱦᱩᱭᱩᱜ ᱠᱟᱱ ᱫᱚ, ᱡᱟᱦᱟᱸᱭ ᱠᱚ ᱯᱮᱰ ᱠᱚ ᱨᱩᱭᱟ, ᱩᱱᱠᱩ ᱥᱟᱞᱟᱜ ᱢᱟᱲᱟᱝ ᱯᱷᱨᱮᱱᱰᱥᱤᱯ ᱵᱤᱱ᱾ ᱯᱷᱨᱮᱱᱰᱥᱤᱯ ᱟᱹᱵᱤᱱ, ᱡᱟᱦᱟᱱᱟᱜ ᱜᱮ ᱨᱚᱯᱚᱲ ᱨᱚᱯᱚᱲ ᱛᱮ ᱯᱟᱱ ᱜᱩᱴᱠᱟᱹ ᱠᱚ, ᱟᱨ ᱵᱟᱠᱷᱟᱡ ᱫᱚ ᱦᱟᱺᱰᱤ ᱯᱟᱹᱣᱨᱟᱹ, ᱵᱟᱠᱷᱟᱡ ᱫᱚ ᱫᱟᱠᱟ ᱩᱛᱩ, ᱵᱟᱠᱷᱟᱡ ᱫᱚ ᱡᱟᱦᱟᱱᱟᱜ ᱠᱚᱜᱮ ᱠᱤᱨᱤᱧᱟᱭ ᱵᱤᱱ ᱡᱚᱢ ᱵᱟᱠᱷᱨᱟ, ᱥᱮ ᱵᱟᱝ? ᱵᱟᱹᱭ ᱵᱟᱹᱭ ᱛᱮᱵᱤᱱ ᱪᱤᱠᱟᱹ ᱡᱚᱢ ᱵᱟᱠᱷᱨᱟ, ᱟᱡ ᱡᱟᱦᱟᱱᱟᱜ ᱮ ᱠᱩᱥᱤᱭᱟᱜᱼᱟᱭ ᱩᱱᱤ ᱦᱟᱸᱜ᱾ ᱚᱨᱠᱮᱥᱴᱨᱟ ᱵᱟᱞᱟ ᱢᱟ ᱢᱤᱢᱤᱫᱴᱟᱝ ᱢᱟ ᱚᱱᱠᱟ ᱦᱚᱸᱠᱚ ᱛᱟᱦᱮᱸ ᱠᱚᱜ ᱜᱮᱭᱟ, ᱧᱩ ᱠᱚᱠᱚ ᱠᱩᱥᱤᱭᱟᱜ ᱜᱮᱭᱟ᱾ ᱦᱮᱸ᱾ ᱟᱨ ᱟᱫᱷᱟᱱ ᱫᱚ ᱧᱩ ᱵᱟᱠᱚ ᱠᱩᱥᱤᱭᱟᱜᱼᱟ, ᱩᱱᱤᱭᱟᱜ ᱵᱮᱥ ᱤᱫᱤ ᱠᱟᱛᱮᱫ ᱚᱠᱟᱭ ᱠᱩᱥᱤᱭᱟᱜᱼᱟᱭ᱾ ᱦᱮᱸ᱾ ᱢᱟᱲᱟᱝ ᱪᱤᱱᱦᱟᱹᱯ, ᱛᱟᱨᱯᱚᱨᱮ ᱯᱮᱲᱟ, ᱯᱮᱲᱟ ᱠᱟᱛᱮᱫ ᱩᱱᱤ ᱥᱟᱞᱟᱜ ᱵᱚᱱᱫᱷᱩᱛᱟ ᱠᱟᱛᱮᱫ ᱩᱱᱤ ᱢᱮᱱ ᱫᱚᱨᱠᱟᱨ ᱡᱮ ᱤᱧ ᱦᱚᱸ ᱯᱮᱰ ᱨᱩ ᱪᱮᱫᱚᱜ ᱥᱟᱱᱟᱧ ᱠᱟᱱᱟ᱾ ᱦᱮᱸ᱾ ᱵᱟᱹᱭ ᱵᱟᱹᱭ ᱛᱮ ᱢᱟᱲᱟᱝ ᱪᱮᱫᱚᱜ ᱵᱤᱱ᱾ ᱪᱮᱫ ᱦᱩᱭ ᱯᱚᱨᱮ ᱟᱹᱵᱤᱱ ᱛᱟᱨᱯᱚᱨᱮ ᱯᱩᱸᱡᱤ ᱞᱮᱠᱟᱛᱮ ᱟᱹᱵᱤᱱ ᱢᱟᱲᱟᱝ ᱯᱩᱭᱥᱟᱹ ᱡᱟᱣᱨᱟ ᱦᱩᱭ ᱟᱵᱤᱱᱟ ᱢᱤᱱᱤᱢᱟᱢ 50,000 ᱴᱟᱠᱟ᱾ ᱦᱮᱸ᱾ ᱢᱤᱱᱤᱢᱟᱢ 50,000 ᱡᱟᱦᱟᱸ ᱠᱷᱚᱡ ᱜᱮ ᱠᱟᱹᱢᱤ ᱠᱟᱛᱮᱫ ᱦᱩᱭᱮᱱ, ᱡᱟᱦᱟᱸ ᱠᱷᱚᱡ ᱜᱮ 50,000 ᱡᱟᱣᱨᱟ ᱦᱩᱭ ᱟᱵᱤᱱᱟ, ᱡᱟᱦᱟᱸ ᱠᱤ ᱢᱤᱫᱴᱮᱱ ᱱᱟᱣᱟ ᱯᱮᱰ ᱵᱤᱱ ᱠᱤᱨᱤᱧ ᱫᱟᱲᱮᱭᱟᱜᱼᱟ᱾ 40-50 ᱦᱟᱡᱟᱨ ᱛᱮ ᱢᱤᱫ ᱤᱱᱠᱟᱹ ᱠᱟᱢᱪᱚᱲᱟ ᱞᱮᱠᱟ ᱱᱟᱣᱟ ᱯᱮᱰ ᱠᱚ ᱧᱟᱢᱚᱜ ᱜᱮᱭᱟ᱾ ᱟᱨ ᱥᱮᱠᱮᱱᱰ ᱦᱮᱱᱰ ᱯᱮᱰ ᱠᱚᱦᱚᱸ ᱧᱟᱢᱚᱜ ᱜᱮᱭᱟ ᱤᱱᱟᱹ 25-30 ᱦᱟᱡᱟᱨ ᱠᱚᱛᱮ, 40 ᱦᱟᱡᱟᱨ ᱠᱚᱛᱮ᱾ ᱢᱤᱫᱴᱟᱝ ᱯᱮᱰ ᱠᱤᱨᱤᱧ ᱠᱟᱛᱮ ᱛᱟᱯᱚᱨᱮ ᱟᱹᱵᱤᱱ ᱵᱤᱱ ᱯᱨᱮᱠᱴᱤᱥᱟ᱾ ᱢᱟᱲᱟᱝ ᱦᱟᱸᱰᱮ ᱪᱮᱫᱚᱜ ᱵᱤᱱ, ᱛᱟᱯᱚᱨᱮ ᱵᱤᱱ ᱠᱤᱨᱤᱧᱟ, ᱛᱟᱯᱚᱨᱮ ᱵᱤᱱ ᱯᱨᱮᱠᱴᱤᱥᱟ᱾ ᱯᱨᱮᱠᱴᱤᱥ ᱛᱟᱭᱚᱢ ᱚᱠᱚᱭ ᱵᱟᱠᱚ ᱦᱚᱦᱚ ᱟᱵᱤᱱᱟ, ᱧᱮᱞ ᱵᱤᱱ ᱥᱮ᱾ ᱮᱱᱟ ᱫᱟᱹᱭ, ᱦᱮᱸ᱾ ᱨᱟᱹᱜᱤ ᱨᱟᱹᱜᱤ ᱫᱚ ᱟᱞᱚᱢ ᱨᱚᱲᱟ ᱥᱮ᱾ ᱦᱳᱭ, ᱟᱫᱚᱧ ᱞᱟᱹᱭᱮᱜᱼᱟ, ᱚᱱᱟᱧ ᱵᱩᱡᱷᱟᱹᱣᱟᱭ ᱠᱟᱱᱟ᱾ ᱦᱮᱸ, ᱦᱮᱸ᱾ ᱤᱱᱟᱹ ᱛᱟᱭᱚᱢ ᱜᱚᱴᱟ ᱚᱨᱠᱮᱥᱴᱨᱟ ᱠᱚᱵᱤᱱ ᱪᱟᱞᱟᱜᱼᱟ, ᱪᱷᱟᱹᱯᱨᱤ ᱠᱚᱠᱚ ᱮᱱᱮᱡᱟ ᱟᱹᱵᱤᱱᱟᱜ ᱨᱩ ᱨᱮ᱾ ᱦᱮᱸ᱾ ᱪᱷᱟᱹᱯᱨᱤ ᱠᱚᱲᱟ ᱠᱩᱲᱤ᱾ ᱟᱪᱪᱷᱟ, ᱦᱮᱸ, ᱪᱟᱵᱟᱭᱮᱱᱟ᱾ ᱥᱚᱧᱡᱚᱭ ᱦᱮᱢᱵᱨᱚᱢ ᱞᱤᱧ ᱞᱟᱹᱭ ᱠᱮᱫ᱾ ᱮᱥ ᱮᱥ ᱥᱴᱟᱨ ᱥᱟᱱᱛᱟᱲᱤ ᱠᱨᱮᱡᱤ ᱵᱚᱭ, ᱫᱟᱫᱟ, ᱟᱹᱰᱤ ᱨᱟᱹᱥᱠᱟᱹ ᱵᱩᱡᱷᱟᱹᱜ ᱠᱟᱱᱟ ᱟᱹᱞᱤᱧᱟᱜ ᱠᱚᱢᱮᱱᱴ ᱯᱟᱲᱦᱟᱣ ᱠᱟᱛᱮ᱾ ᱫᱟᱫᱟ, ᱤᱧ ᱜᱮ ᱥᱚᱧᱡᱚᱭ ᱠᱩᱢᱟᱨ᱾ ᱛᱮᱦᱮᱧ ᱫᱚ ᱴᱟᱭᱴᱮᱞ ᱫᱚ ᱠᱷᱟᱞᱟᱜ ᱠᱷᱟᱹᱞᱤ ᱨᱮ ᱡᱚᱸᱫᱽᱨᱟ ᱫᱷᱤᱨᱤ᱾ ᱠᱷᱟᱞᱟᱜ ᱠᱷᱟᱹᱡᱟᱹᱲᱤ ᱨᱮ ᱡᱚᱸᱫᱽᱨᱟ ᱫᱷᱤᱨᱤ᱾ ᱡᱚᱸᱫᱽᱨᱟ ᱫᱷᱤᱨᱤ᱾ ᱟᱨ ᱢᱤᱫᱴᱟᱝ ᱦᱩᱭᱩᱜ ᱠᱟᱱᱟ ᱵᱮᱨᱮᱞ ᱪᱚᱞᱟ ᱨᱮ ᱵᱤᱫᱷᱩᱣᱟᱹ ᱢᱟᱹᱨᱤᱪ᱾ ᱠᱷᱟᱞᱟᱜ ᱠᱷᱟᱹᱡᱟᱹᱲᱤ ᱨᱮ ᱡᱚᱸᱫᱽᱨᱟ ᱫᱷᱤᱨᱤ, ᱦᱮᱸ᱾ ᱡᱚᱸᱫᱽᱨᱟ ᱫᱷᱤᱨᱤ ᱛᱟᱦᱮᱸ ᱠᱚᱜᱼᱟ᱾ ᱟᱨ ᱢᱤᱫᱴᱟᱝ ᱦᱩᱭᱩᱜᱼᱟ ᱵᱮᱨᱮᱞ ᱪᱚᱞᱟ ᱨᱮ ᱪᱷᱚᱞᱟ, ᱦᱮᱸ᱾ ᱵᱮᱨᱮᱞ ᱪᱷᱚᱞᱟ ᱨᱮ ᱵᱤᱫᱷᱩᱣᱟᱹ ᱢᱟᱹᱨᱤᱪ᱾ ᱢᱤᱢᱤᱫᱴᱟᱝ ᱢᱟᱹᱨᱤᱪ ᱠᱷᱩᱵ ᱦᱟᱲᱦᱟᱫ, ᱪᱷᱳᱞᱟ ᱛᱤᱱ ᱪᱚᱨᱚᱠ ᱮᱢ ᱡᱚᱢᱟ, ᱡᱚᱢᱟ, ᱴᱟᱴᱠᱟ ᱜᱮᱢ ᱜᱮᱨ ᱧᱟᱢᱟ, ᱠᱷᱟᱹᱞᱤ ᱦᱟᱲᱦᱟᱫ ᱢᱮᱭᱟ ᱡᱮ ᱡᱚᱛᱚᱢ ᱩᱞᱟᱹ ᱛᱩᱫᱟ᱾ ᱟᱫᱚᱢ ᱞᱟᱹᱭᱟ ᱵᱤᱫᱷᱩᱣᱟᱹ ᱢᱟᱹᱨᱤᱪ᱾ ᱵᱤᱫᱷᱩᱣᱟᱹ ᱢᱟᱹᱨᱤᱪ ᱱᱚᱣᱟ ᱚᱠᱟ ᱨᱮ ᱠᱚ ᱛᱟᱦᱮᱸ ᱠᱟᱱᱟ, ᱵᱩᱡᱷᱟᱹᱣ? ᱚᱱᱮ ᱚᱱᱟ ᱠᱟᱛᱷᱟ ᱜᱮ᱾ ᱟᱹᱰᱤ ᱟᱹᱰᱤ ᱥᱟᱨᱦᱟᱣ᱾ ᱟᱪᱪᱷᱟ, ᱵᱚᱞᱚᱨᱟᱢ ᱢᱟᱨᱰᱤ, ᱫᱟᱫᱟ, ᱟᱹᱰᱤ ᱟᱹᱰᱤ ᱥᱟᱨᱦᱟᱣ, ᱤᱧᱟᱹᱜ ᱠᱚᱢᱮᱱᱴ ᱵᱤᱱ ᱯᱟᱲᱦᱟᱣ ᱠᱮᱜᱼᱟ, ᱟᱹᱰᱤ ᱟᱹᱰᱤ ᱥᱟᱨᱦᱟᱣ᱾ ᱜᱩᱞᱟᱹ ᱦᱮᱢᱵᱨᱚᱢ, ᱵᱮᱥ ᱫᱟᱫᱟ ᱟᱨ ᱦᱤᱞᱤ, ᱯᱩᱭᱞᱩ ᱨᱮ ᱡᱚᱦᱟᱨ᱾ ᱫᱟᱫᱟ, ᱞᱟᱹᱭ ᱵᱤᱱ ᱥᱮ, ᱜᱚᱢᱦᱟ ᱯᱚᱨᱚᱵᱽ ᱨᱮ ᱰᱟᱺᱜᱩᱣᱟᱹ ᱠᱟᱨᱟᱢ ᱫᱚ ᱪᱮᱫᱟᱜ ᱠᱚ ᱵᱤᱫᱟ? ᱡᱩᱫᱤ ᱵᱤᱱ ᱵᱟᱲᱟᱭ ᱠᱷᱟᱱ, ᱯᱞᱤᱡ ᱫᱟᱫᱟ, ᱞᱟᱹᱭ ᱵᱤᱱ᱾ ᱟᱹᱞᱤᱧ ᱜᱮ ᱵᱤᱴᱤ ᱦᱮᱢᱵᱨᱚᱢ, ᱡᱚᱦᱟᱨ᱾ ᱠᱟᱛᱷᱟ ᱫᱚ ᱦᱩᱭᱩᱜ ᱠᱟᱱᱟ, ᱟᱹᱞᱤᱧ ᱱᱚᱣᱟ ᱤᱫᱤ ᱠᱟᱛᱮ ᱦᱟᱸᱜ ᱩᱱᱟᱹᱜ ᱱᱚᱞᱮᱡᱽ ᱵᱟᱹᱞᱤᱧ ᱵᱟᱲᱟᱭᱟ, ᱪᱮᱫᱟᱜ ᱥᱮ ᱱᱟᱦᱟᱜ ᱜᱤᱫᱽᱨᱟᱹ ᱥᱮ ᱱᱮᱛᱟᱨ ᱟᱵᱚ ᱩᱱᱟᱹᱜ ᱠᱟᱛᱷᱟ ᱵᱟᱝ ᱵᱟᱲᱟᱭ ᱦᱩᱭ ᱠᱟᱱᱟ, ᱵᱟᱹᱞᱤᱧ ᱛᱚᱞᱟᱥ ᱵᱟᱲᱟ ᱠᱟᱜᱼᱟ ᱱᱚᱣᱟ ᱵᱤᱥᱚᱭ᱾ ᱟᱫᱚ ᱱᱟᱣᱟ ᱠᱚᱥᱪᱮᱱ ᱞᱤᱧ ᱵᱟᱲᱟᱭᱟ᱾ ᱟᱞᱮ ᱥᱮᱫ ᱨᱮ ᱠᱟᱛᱷᱟ ᱦᱩᱭᱩᱜ ᱠᱟᱱᱟ, ᱟᱞᱮ ᱥᱮᱫ ᱨᱮ ᱟᱹᱰᱤ ᱢᱟᱲᱟᱝ ᱫᱚ ᱟᱹᱞᱤᱧ ᱠᱟᱹᱴᱤᱡ ᱜᱤᱫᱽᱨᱟᱹ ᱧᱚᱜ ᱞᱤᱧ ᱛᱟᱦᱮᱱᱟ, ᱫᱚᱢᱮ ᱠᱟᱨᱟᱢ ᱠᱚᱠᱚ ᱵᱚᱸᱜᱟᱭᱮᱫ ᱛᱟᱦᱮᱸᱫ, ᱫᱚᱢᱮ ᱠᱚ ᱮᱱᱮᱡ ᱛᱟᱦᱮᱸᱫᱼᱟ᱾ ᱢᱮᱱᱠᱷᱟᱱ ᱱᱚᱜᱼᱚᱭ ᱱᱮᱛᱟᱨ ᱜᱮ ᱟᱫᱚ ᱠᱟᱨᱟᱢ ᱵᱚᱸᱜᱟ ᱠᱚ ᱩᱱᱟᱹᱜ ᱵᱟᱠᱚ ᱵᱚᱸᱜᱟᱭᱮᱫᱼᱟ᱾ ᱦᱳᱭ᱾ ᱠᱟᱹᱴᱤᱡ ᱠᱚᱢ ᱧᱚᱜ ᱮᱱᱟ᱾ ᱮᱱᱛᱮ ᱨᱮᱦᱚᱸ ᱢᱤᱢᱤᱫᱴᱟᱝ ᱚᱲᱟᱜ ᱨᱮᱠᱚ ᱵᱚᱸᱜᱟᱭᱮᱫᱼᱟ, ᱟᱫᱚ ᱚᱱᱟ ᱵᱤᱥᱚᱭ ᱛᱮ ᱩᱱᱟᱹᱜ ᱵᱟᱹᱞᱤᱧ ᱛᱚᱞᱟᱥ ᱜᱚᱫ ᱠᱟᱜᱼᱟ, ᱵᱩᱡᱷᱟᱹᱣ ᱥᱮ? ᱚᱱᱟ ᱠᱷᱟᱹᱛᱤᱨ ᱩᱱᱟᱹᱜ ᱵᱟᱹᱞᱤᱧ ᱵᱟᱲᱟᱭᱟ, ᱤᱠᱟᱹ ᱞᱤᱧ ᱠᱷᱚᱡᱚᱜᱼᱟ᱾ ᱵᱟᱲᱟᱭ ᱞᱮᱠᱷᱟᱱ ᱞᱤᱧ ᱞᱟᱹᱭ ᱟᱵᱤᱱᱟ᱾ ᱦᱳᱭ᱾ ᱨᱩᱥᱤᱠᱟ ᱢᱩᱨᱰᱤ, ᱵᱟᱦᱟᱫᱩᱨ ᱜᱚᱢᱠᱮ, ᱪᱮᱫᱟᱜ ᱵᱟᱹᱵᱤᱱ ᱯᱟᱲᱦᱟᱣ ᱞᱮᱜᱼᱟ ᱟᱹᱞᱤᱧᱟᱜ ᱠᱚᱢᱮᱱᱴ ᱫᱚ? ᱯᱟᱲᱦᱟᱣ ᱠᱮᱜᱼᱟ ᱞᱤᱧ, ᱯᱟᱲᱦᱟᱣ ᱠᱮᱜᱼᱟ ᱞᱤᱧ᱾ ᱟᱪᱪᱷᱟ, SB officer, ᱵᱮᱥ ᱫᱟᱫᱟ, ᱟᱹᱞᱤᱧ ᱠᱷᱟᱱᱛᱟ ᱨᱮ ᱚᱲᱢᱚᱡ ᱫᱟᱫᱟ ᱜᱤᱨᱤ, ᱱᱚᱣᱟ ᱧᱩᱛᱩᱢ ᱛᱮ ᱢᱤᱫ ᱠᱚᱢᱮᱰᱤ ᱵᱮᱱᱟᱣ ᱵᱤᱱ ᱥᱮ, ᱟᱹᱞᱤᱧ ᱜᱮ ᱵᱟᱨᱤᱯᱟᱫᱟ ᱢᱚᱭᱩᱨᱵᱷᱚᱸᱡᱽ ᱠᱷᱚᱱ᱾ ᱟᱹᱠᱤᱱᱟᱜ ᱠᱷᱟᱱᱛᱟ ᱨᱮ ᱚᱲᱢᱚᱡ ᱫᱟᱫᱟᱜᱤᱨᱤ᱾ ᱦᱳᱭ, ᱫᱟᱫᱟᱜᱤᱨᱤ᱾ ᱟᱹᱞᱤᱧᱟᱜ ᱠᱷᱟᱱᱛᱟ ᱨᱮ ᱚᱲᱢᱚᱡ ᱫᱟᱫᱟᱜᱤᱨᱤ᱾ ᱪᱮᱫ ᱵᱤᱱ ᱪᱤᱠᱟᱹ? ᱯᱩᱞᱤᱥ ᱪᱟᱹᱠᱨᱤ ᱠᱚ ᱧᱟᱢ ᱠᱟᱜ᱾ ᱦᱮᱸ᱾ ᱠᱷᱟᱹᱞᱤ ᱠᱷᱟᱱᱛᱟ ᱨᱮ, ᱯᱟᱨᱠᱚᱢ ᱨᱮ ᱚᱲᱢᱚᱡ ᱯᱩᱨᱟᱹ ᱫᱟᱫᱟᱜᱤᱨᱤ᱾ ᱟᱨᱮ ᱟᱹᱵᱤᱱ ᱠᱷᱟᱹᱞᱤ ᱜᱤᱛᱤᱡ ᱥᱚᱢᱚᱭ ᱦᱮᱡ ᱠᱟᱛᱮ ᱯᱩᱨᱟᱹ ᱠᱚ ᱪᱷᱩᱴᱟᱹᱜᱼᱟ ᱡᱚᱡᱚᱢ᱾ ᱢᱟᱱᱮ ᱚᱲᱢᱚᱡ ᱟᱹᱰᱤ ᱫᱟᱫᱟᱜᱤᱨᱤ, ᱟᱹᱰᱤ ᱨᱟᱹᱜᱤ ᱜᱮᱢ ᱵᱩᱡᱟ᱾ ᱠᱮᱥ ᱟᱠᱚ ᱵᱤᱱ, ᱠᱮᱥ ᱟᱠᱚ ᱵᱤᱱ᱾ ᱟᱪᱪᱷᱟ, ᱥᱩᱨᱮᱥ ᱥᱚᱨᱮᱱ, ᱡᱚᱦᱟᱨ ᱜᱮ ᱫᱟᱫᱟ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱨᱩᱦᱤᱭᱟ ᱢᱟᱨᱰᱤ, ᱡᱚᱦᱟᱨ ᱜᱮ ᱵᱮᱥ ᱫᱟᱫᱟ, ᱤᱧ ᱜᱮ ᱨᱩᱦᱤᱭᱟ ᱢᱟᱨᱰᱤ, ᱟᱹᱛᱩ ᱱᱟᱭᱟᱥᱚᱲ ᱵᱷᱚᱸᱡᱽ ᱠᱷᱚᱱ᱾ ᱟᱪᱪᱷᱟ, ᱡᱚᱛᱚ ᱠᱚᱢᱮᱰᱤ ᱵᱷᱤᱰᱤᱭᱳ ᱜᱮ ᱱᱟᱯᱟᱭ ᱦᱩᱭ ᱟᱠᱟᱱᱟ᱾ ᱢᱤᱫ ᱵᱷᱤᱰᱤᱭᱳ ᱵᱮᱱᱟᱣ ᱵᱤᱱ ᱥᱮ, ᱴᱟᱭᱴᱮᱞ ᱞᱤᱧ ᱟᱢᱤᱧ ᱛᱟᱦᱮᱱᱟ, ᱯᱟᱞ ᱟᱢᱟ ᱫᱚ ᱤᱧ ᱜᱮ ᱰᱨᱤᱢ ᱜᱟᱨᱞ᱾ ᱢᱟ ᱛᱚᱵᱮ ᱡᱚᱦᱟᱨ ᱜᱮ᱾ ᱟᱪᱪᱷᱟ, ᱟᱪᱪᱷᱟ, ᱤᱧᱤᱡ ᱰᱨᱤᱢ ᱜᱟᱨᱞ, ᱤᱧᱤᱡ ᱰᱨᱤᱢ ᱜᱟᱨᱞ, ᱚᱱᱟ ᱧᱩᱛᱩᱢ ᱛᱮ ᱠᱚᱢᱮᱰᱤ ᱠᱟᱛᱮ ᱠᱤᱱ ᱞᱟᱹᱭ᱾ ᱱᱚᱵᱤᱱ ᱦᱮᱢᱵᱨᱚᱢ, ᱴᱟᱭᱴᱮᱞ, ᱮᱴᱟᱜ ᱠᱩᱲᱤ ᱠᱷᱟᱹᱛᱤᱨ ᱤᱧᱟᱹᱜ ᱥᱚᱝᱥᱟᱨ ᱨᱟᱹᱯᱩᱫ ᱮᱱᱟ, ᱤᱧ ᱜᱮ ᱱᱚᱵᱤᱱ ᱦᱮᱢᱵᱨᱚᱢ ᱵᱟᱹᱨᱯᱟᱫᱟ ᱠᱷᱚᱱ᱾ ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱛᱟᱯᱚᱨᱮ ᱦᱩᱭᱩᱜ ᱠᱟᱱᱟ ᱱᱚᱰᱮ ᱫᱮᱵᱫᱟᱥ ᱢᱩᱨᱢᱩ, ᱵᱮᱥ ᱫᱟᱫᱟ ᱟᱨ ᱦᱤᱞᱤ, ᱟᱹᱵᱤᱱᱟᱜ ᱠᱚᱢᱮᱱᱴ ᱯᱟᱲᱦᱟᱣ ᱧᱮᱞᱛᱮ ᱟᱹᱰᱤ ᱢᱚᱡᱽ ᱜᱤᱧ ᱵᱩᱡᱷᱟᱹᱣᱮᱫᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱪᱪᱷᱟ, ᱯᱷᱟᱹᱜᱩ ᱴᱩᱰᱩ, ᱦᱮᱸ, ᱵᱮᱥ ᱫᱟᱫᱟ, ᱡᱚᱦᱟᱨ ᱜᱮ, ᱤᱧ ᱜᱮ ᱯᱷᱟᱹᱜᱩ ᱪᱚᱨᱚᱱ ᱴᱩᱰᱩ, ᱫᱩᱞᱠᱤ ᱯᱷᱟᱨᱢ ᱠᱷᱚᱱ ᱟᱹᱵᱤᱱᱟᱜ ᱯᱷᱟᱹᱜᱩ ᱴᱩᱰᱩ᱾ ᱵᱚᱫᱚᱞ ᱠᱮᱜᱼᱟᱭ, ᱩᱱᱫᱤᱱ ᱫᱚ ᱯᱷᱟᱹᱜᱩ ᱴᱩᱰᱩᱭ ᱚᱞ ᱛᱟᱦᱮᱸᱫ᱾ ᱦᱮᱸ, ᱚᱱᱮ ᱞᱟᱝ ᱞᱟᱹᱭᱟ ᱫᱮ ᱦᱟᱱᱟ ᱫᱷᱟᱣ ᱵᱚᱫᱚᱞ ᱠᱮᱜᱼᱟᱭ ᱪᱮᱫ ᱪᱚᱝ᱾ ᱯᱷᱟᱹᱜᱩ ᱴᱩᱰᱩ ᱯᱩᱨᱟᱹ ᱚᱞ ᱟᱠᱟᱱᱟ᱾ ᱱᱩᱜᱼᱩ ᱱᱩᱭ ᱜᱮ ᱞᱟᱹᱭ ᱛᱟᱦᱮᱸᱫ ᱟᱭ, ᱯᱷᱟᱹᱜᱩᱨᱟᱢ ᱴᱩᱰᱩ ᱤᱧᱤᱧ ᱯᱟᱲᱦᱟᱣ ᱛᱟᱦᱮᱸᱫ᱾ ᱵᱩᱡᱷᱟᱹᱣ? ᱯᱷᱟᱹᱜᱩ ᱪᱚᱨᱚᱱ ᱴᱩᱰᱩ, ᱫᱩᱞᱠᱤ ᱯᱷᱟᱨᱢ ᱠᱷᱚᱱ᱾ ᱟᱵᱤᱱᱟᱜ ᱠᱚᱢᱮᱰᱤ ᱵᱟᱹᱞᱤᱧ ᱧᱮᱞ ᱞᱮᱠᱷᱟᱱ ᱡᱤᱣᱤ ᱨᱮ ᱵᱟᱝ, ᱢᱚᱱᱮ ᱨᱮ ᱵᱮᱥ ᱜᱮ ᱵᱟᱭ ᱵᱩᱡᱷᱟᱹᱜᱼᱟ᱾ ᱪᱮᱫ ᱞᱮᱠᱟ ᱫᱟᱠᱟ ᱟᱨ ᱩᱛᱩ ᱵᱩᱞᱩᱝ ᱵᱟᱝᱠᱷᱟᱱ ᱵᱮᱥ ᱵᱟᱭ ᱵᱩᱡᱷᱟᱹᱜᱼᱟ᱾ ᱟᱹᱰᱤ ᱟᱹᱰᱤ ᱥᱟᱨᱦᱟᱣ᱾ ᱦᱳᱭ, ᱟᱹᱞᱤᱧ ᱯᱟᱦᱴᱟ᱾ ᱢᱤᱨᱩ ᱵᱟᱦᱟ ᱚᱯᱷᱤᱥᱤᱭᱟᱞ, ᱵᱮᱥ ᱫᱟ, 15 ᱟᱜᱚᱥᱴ ᱞᱟᱹᱜᱤᱫ ᱛᱮ ᱢᱤᱫ ᱠᱟᱨᱴᱩᱱ ᱵᱷᱤᱰᱤᱭᱳ ᱵᱮᱱᱟᱣ ᱵᱤᱱ ᱥᱮ᱾ ᱥᱴᱳᱨᱤ ᱫᱚ ᱵᱚᱠᱟ ᱦᱚᱲ ᱟᱨ ᱚᱞᱚᱜ ᱦᱚᱲ ᱞᱟᱹᱜᱤᱫ ᱛᱮ ᱢᱤᱫ ᱥᱤᱠᱷᱱᱟᱹᱛ ᱦᱚᱨ, ᱱᱟᱦᱟᱜ ᱜᱤᱫᱽᱨᱟᱹ ᱠᱚ ᱞᱟᱹᱜᱤᱫ ᱛᱮ ᱡᱚᱦᱟᱨ᱾ ᱥᱩᱱᱤᱞ ᱵᱟᱹᱵᱩ, ᱵᱮᱝᱜᱟᱞᱳᱨ ᱠᱷᱚᱱ ᱠᱤᱱ ᱞᱟᱹᱭᱟ᱾ ᱵᱮᱝᱜᱟᱞᱳᱨ, ᱠᱚᱨᱱᱟᱴᱚᱠ, ᱠᱚᱨᱱᱟᱴᱚᱠ ᱥᱴᱮᱴ ᱨᱮ ᱵᱮᱝᱜᱟᱞᱳᱨ, ᱠᱷᱩᱵ ᱢᱟᱨᱟᱝ ᱵᱟᱡᱟᱨ ᱨᱮ ᱤᱧᱤᱧ ᱪᱟᱞᱟᱣ ᱟᱠᱟᱱᱟ᱾ ᱪᱟᱞᱟᱣ ᱠᱟᱹᱱᱟᱹᱧ ᱵᱮᱝᱜᱟᱞᱳᱨ, ᱟᱢ ᱦᱚᱸᱢ ᱪᱟᱞᱟᱣ? ᱡᱚᱥᱵᱚᱱᱛᱯᱩᱨ, ᱚᱸᱰᱮᱧ ᱪᱟᱞᱟᱣᱮᱱ ᱛᱮ, ᱟᱬᱜᱚᱭᱮᱱ ᱛᱮ, ᱦᱟᱱᱮ ᱢᱮᱴᱨᱳ ᱴᱨᱮᱱ ᱠᱚᱨᱮᱧ ᱫᱮᱡ ᱮᱱ ᱫᱚ ᱪᱮᱛᱟᱱ ᱪᱮᱛᱟᱱ ᱛᱮ᱾ ᱟᱪᱪᱷᱟ, ᱟᱪᱪᱷᱟᱧ ᱵᱟᱰᱟᱭ ᱠᱮᱜᱼᱟ᱾ ᱮᱱᱟ ᱦᱟᱧᱦᱟᱨᱤᱧ ᱤᱡ ᱥᱟᱯᱷᱟ ᱪᱟᱞᱟᱣ ᱟᱠᱟᱱ ᱫᱚ, ᱚᱱᱟ ᱛᱮᱜᱮᱢ ᱪᱟᱞᱟᱣ ᱞᱮᱱᱟ? ᱮᱱᱟ, ᱮᱱᱟ, ᱚᱱᱟ ᱟᱞᱚᱢ ᱞᱟᱡᱟᱣ ᱦᱚᱪᱚᱧᱟ᱾ ᱵᱤᱞᱩ ᱢᱩᱨᱢᱩ, ᱜᱩᱰ ᱱᱟᱭᱤᱴ ᱫᱟᱫᱟ᱾ Good night. Good night, ᱦᱮᱸ᱾ ᱵᱤᱠᱨᱚᱢ ᱢᱟᱱᱰᱤ ᱚᱯᱷᱤᱥᱤᱭᱟᱞ, ᱵᱮᱥ ᱫᱟᱫᱟ ᱟᱨ ᱦᱤᱞᱤ, ᱥᱴᱮᱴᱟᱥ, ᱟᱹᱞᱤᱧᱟᱜ ᱥᱴᱮᱴᱟᱥ ᱥᱟᱵᱥᱠᱨᱟᱭᱤᱵ ᱠᱟᱜ ᱵᱤᱱ᱾ ᱟᱹᱞᱤᱧ ᱵᱤᱠᱨᱚᱢ ᱢᱟᱱᱰᱤ, ᱰᱤᱴ ᱢᱚᱭᱩᱨᱵᱷᱚᱸᱡᱽ ᱟᱹᱛᱩ ᱢᱚᱥᱟ ᱠᱷᱚᱱ᱾ ᱟᱹᱰᱤ ᱟᱹᱰᱤ ᱥᱟᱨᱦᱟᱣ᱾ ᱦᱮᱸ᱾ ᱴᱷᱤᱠ ᱜᱮᱭᱟ᱾ ᱪᱚᱱᱫᱚᱨ ᱢᱟᱹᱡᱷᱤ, ᱡᱚᱦᱟᱨ ᱜᱮ ᱵᱮᱥ ᱫᱟᱫᱟ᱾ ᱥᱚᱱᱟ ᱦᱟᱨᱢᱟᱞᱟ ᱨᱮ ᱯᱟᱹᱥᱤ ᱵᱟᱵᱮᱨ᱾ ᱥᱚᱱᱟ ᱦᱟᱨᱢᱟᱞᱟ ᱨᱮ ᱯᱟᱹᱥᱤ ᱵᱟᱵᱮᱨ᱾ ᱜᱚᱢᱠᱮ, ᱵᱟᱭᱟᱨ ᱠᱟᱰᱟᱭ ᱠᱩᱨᱫᱷᱟᱹ, ᱠᱩᱨᱰᱷᱟᱹ᱾ ᱴᱟᱭᱴᱮᱞ? ᱱᱚᱣᱟ ᱠᱚᱢᱮᱰᱤ ᱟᱹᱜᱩᱭ ᱵᱤᱱ, ᱵᱟᱭᱟᱨ ᱠᱟᱰᱟ ᱠᱩᱨᱰᱷᱟᱹ᱾ ᱟᱪᱪᱷᱟ, ᱚᱢᱤᱛ ᱴᱩᱰᱩ, ᱵᱮᱥ ᱫᱟᱫᱟ, ᱜᱚᱢᱦᱟ ᱵᱟᱠᱷᱨᱟ ᱛᱮ ᱵᱷᱤᱰᱤᱭᱳ ᱟᱹᱜᱩᱭ ᱵᱤᱱ᱾ ᱚᱱᱟ ᱠᱚᱫᱚ ᱪᱟᱵᱟᱭᱮᱱᱟ, ᱦᱮᱸ? ᱦᱮᱸ᱾ ᱫᱤᱯᱩ ᱢᱩᱨᱢᱩ, ᱵᱮᱥ ᱫᱟᱫᱟ, ᱠᱚᱢᱮᱱᱴ ᱵᱤᱱ ᱯᱟᱲᱦᱟᱣ ᱠᱮᱜᱼᱟ ᱛᱟᱹᱞᱤᱧᱟ, ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱯᱷᱨᱚᱢ ᱵᱤᱥᱚᱭ ᱵᱞᱚᱜ᱾ ᱟᱹᱰᱤ ᱟᱹᱰᱤ ᱥᱟᱨᱦᱟᱣ᱾ ᱛᱤᱥ ᱵᱤᱱ ᱦᱮᱡ ᱟᱠᱟᱱᱟ? ᱟᱪᱪᱷᱟ, ᱟᱪᱪᱷᱟ᱾ ᱜᱳᱯᱤᱱᱟᱛᱷ ᱴᱩᱰᱩ ᱚᱯᱷᱤᱥᱤᱭᱟᱞ, ᱠᱟᱞᱚᱱᱰᱤ᱾ ᱟᱪᱪᱷᱟ, ᱫᱟᱫᱟ, ᱟᱹᱞᱤᱧ ᱜᱮ ᱟᱹᱵᱤᱱᱟᱜ ᱥᱟᱲᱟ ᱠᱚᱢᱮᱰᱤ ᱥᱩᱴᱤᱝ ᱨᱮᱱᱟᱜ ᱤᱪᱪᱷᱟ ᱢᱮᱱᱟᱜᱼᱟ, ᱟᱹᱵᱤᱱ ᱪᱟᱞᱟᱜ ᱠᱟᱱᱟ᱾ ᱪᱟᱱᱥ ᱧᱟᱢᱚᱜᱼᱟ ᱥᱮ ᱵᱟᱝ, ᱞᱟᱹᱭ ᱨᱩᱣᱟᱹᱲ ᱵᱤᱱ ᱫᱟᱫᱟ᱾ ᱪᱟᱱᱥ ᱠᱚ ᱧᱟᱢᱚᱜᱼᱟ, ᱪᱟᱱᱥ ᱧᱟᱢᱚᱜᱼᱟ, ᱥᱩᱴᱤᱝ ᱯᱞᱮᱥ ᱛᱮ ᱥᱮᱴᱮᱨ ᱵᱤᱱ, ᱪᱟᱱᱥ ᱧᱟᱢᱚᱜᱼᱟ᱾ ᱯᱩᱨᱟᱹ ᱵᱤᱱ ᱢᱮᱥᱟ ᱫᱟᱲᱮᱭᱟᱜᱼᱟ᱾ ᱟᱹᱛᱩ ᱠᱚᱲᱟᱯᱟᱲᱟ, ᱯᱳᱥᱴ ᱨᱟᱝᱜᱤᱭᱟᱹᱢ, ᱱᱚᱲᱜᱚᱡᱟ, ᱨᱟᱥᱜᱳᱵᱤᱱᱫᱯᱩᱨ, ᱵᱟᱹᱨᱯᱟᱫᱟ, ᱢᱚᱭᱩᱨᱵᱷᱚᱸᱡᱽ, ᱩᱲᱤᱥᱥᱟ᱾ ᱟᱪᱪᱷᱟ, ᱮᱰᱨᱮᱥ ᱫᱚ ᱱᱚᱣᱟ ᱠᱟᱱᱟ, ᱨᱟᱦᱞᱟ ᱨᱤᱢᱤᱞ ᱯᱨᱚᱰᱟᱠᱥᱚᱱ᱾ ᱦᱮᱸ, ᱵᱮᱥ ᱫᱟᱫᱟ, ᱪᱟᱥ ᱠᱟᱹᱢᱤ ᱠᱚ ᱪᱮᱫ ᱞᱮᱠᱟ, ᱪᱟᱵᱟᱭᱮᱱᱟ ᱥᱮ ᱵᱟᱝᱟ? ᱪᱟᱵᱟ ᱵᱟᱲᱟ ᱟᱠᱟᱱᱟ, ᱦᱮᱲᱦᱮᱫ ᱠᱚ ᱪᱟᱹᱞᱩ ᱟᱠᱟᱱᱟ, ᱪᱤᱲᱭᱟᱹᱣ ᱠᱚ ᱪᱟᱹᱞᱩ ᱟᱠᱟᱱᱟ᱾ ᱟᱪᱪᱷᱟ, ᱢᱤᱫ ᱵᱟᱨ ᱦᱮᱱᱟᱜ ᱜᱮᱭᱟ ᱪᱟᱥ ᱠᱟᱹᱢᱤ᱾ ᱥᱚᱱᱮ ᱢᱟᱨᱰᱤ, ᱵᱟᱫᱩ ᱫᱟ, ᱟᱞᱮ ᱥᱮᱱ ᱢᱟ ᱱᱮᱥ ᱫᱚ ᱥᱮᱨᱢᱟ ᱡᱟᱹᱲᱤ ᱜᱮ ᱵᱟᱹᱱᱩᱜᱼᱟ, ᱥᱮᱱ ᱫᱚ ᱚᱠᱟ ᱞᱮᱠᱟ ᱞᱟᱹᱭ ᱵᱤᱱ ᱥᱮ᱾ ᱟᱞᱮ ᱥᱮᱱ ᱫᱚ ᱱᱚᱜᱼᱚᱭ ᱦᱚᱞᱟ ᱢᱟᱦᱫᱮᱨ ᱜᱮ ᱫᱟᱜ ᱧᱚᱜ ᱠᱮᱫ ᱛᱮ ᱠᱟᱹᱴᱤᱡ ᱛᱚᱸᱵᱟ ᱵᱟᱲᱟ ᱟᱠᱟᱱᱟ, ᱜᱚᱢᱦᱟ ᱢᱟᱲᱟᱝ ᱢᱟᱲᱟᱝ, ᱛᱟᱨᱯᱚᱨᱮ ᱩᱱᱩᱢ ᱵᱟᱲᱟ ᱟᱠᱟᱱᱟ᱾ ᱛᱟᱨ ᱟᱞᱮ ᱟᱹᱛᱩ ᱨᱮ ᱠᱟᱹᱴᱤᱡ ᱪᱚᱴ ᱪᱟᱸᱫᱚ ᱦᱚᱸᱞᱮ ᱵᱚᱸᱜᱟ, ᱡᱟᱦᱮᱨ ᱨᱮ ᱵᱚᱸᱜᱟ ᱠᱟᱛᱮ ᱞᱮ ᱦᱚᱦᱚ ᱧᱚᱜ ᱟᱫᱮ ᱛᱟᱦᱮᱸᱜᱼᱟ ᱫᱟᱜ ᱵᱚᱸᱜᱟ᱾ ᱠᱟᱹᱴᱤᱡ ᱡᱮᱦᱩ ᱟᱭᱳᱭ ᱟᱸᱡᱚᱢ ᱠᱟᱜ ᱛᱮ ᱫᱟᱜ ᱵᱟᱲᱟ ᱠᱟᱜ ᱛᱮ ᱠᱟᱹᱴᱤᱡ ᱪᱟᱯᱮ ᱵᱟᱲᱟ ᱟᱠᱟᱱᱟ᱾ ᱟᱨ ᱚᱱᱠᱟ ᱜᱮ ᱡᱩᱫᱤ ᱵᱟᱭ ᱫᱟᱜᱮᱜ ᱠᱷᱟᱱ ᱵᱚᱸᱜᱟ ᱵᱟᱲᱟᱭ ᱯᱮ ᱥᱮ ᱵᱟᱝ? ᱟᱵᱚ ᱢᱟ ᱥᱟᱱᱛᱟᱲᱟᱜ ᱦᱮᱱᱟᱜᱼᱟ ᱱᱚᱣᱟ ᱥᱤᱥᱴᱮᱢ ᱢᱮᱱᱟᱜᱼᱟ, ᱯᱚᱨᱚᱢᱯᱚᱨᱟ᱾ ᱟᱪᱪᱷᱟ, ᱚᱡᱚᱭ ᱴᱩᱰᱩ, ᱵᱮᱥ ᱫᱟ, ᱟᱯᱮ ᱥᱮᱫ ᱫᱚ ᱫᱟᱜᱮᱜᱼᱟᱭ ᱥᱮ ᱵᱟᱝ? ᱱᱚᱣᱟ ᱠᱟᱛᱷᱟ ᱞᱤᱧ ᱞᱟᱹᱭ ᱠᱮᱜᱼᱟ ᱱᱤᱛ ᱜᱮ᱾ ᱵᱟᱫᱚᱞ ᱢᱟᱨᱰᱤ, ᱦᱮᱸ, ᱡᱚᱦᱟᱨ ᱜᱮ ᱵᱟᱫᱚᱞ ᱫᱟ, ᱟᱹᱞᱤᱧᱟᱜ ᱠᱚᱢᱮᱱᱴ ᱫᱚ ᱵᱟᱹᱵᱤᱱ ᱯᱟᱲᱦᱟᱣ ᱥᱚᱫᱚᱨ ᱞᱮᱜᱼᱟ, ᱚᱱᱟᱛᱮ ᱠᱟᱹᱴᱤᱡ ᱫᱩᱠ ᱞᱤᱧ ᱵᱩᱡᱷᱟᱹᱣ ᱠᱮᱜᱼᱟ᱾ ᱟᱞᱚᱵᱤᱱ ᱫᱩᱠᱚᱜᱼᱟ᱾ ᱱᱟᱹᱲᱤ ᱫᱚ ᱵᱟᱭ ᱵᱟᱪᱷᱟᱣᱟᱭ, ᱡᱟᱴᱟ ᱫᱩᱞᱟᱹᱲ ᱫᱚ ᱵᱟᱭ ᱵᱟᱪᱷᱟᱣᱟᱭ ᱨᱮᱸᱜᱮᱡ ᱠᱤᱥᱟᱹᱬ᱾ ᱱᱚᱣᱟ ᱧᱩᱛᱩᱢ ᱛᱮ ᱢᱤᱫᱴᱟᱝ ᱵᱷᱤᱰᱤᱭᱳ ᱵᱮᱱᱟᱣ ᱵᱤᱱ ᱥᱮ᱾ ᱟᱹᱞᱤᱧ ᱜᱮ ᱠᱚᱨᱚᱧᱡᱚᱭ ᱥᱩᱨ ᱡᱤᱭᱟᱹᱲ ᱡᱩᱢᱤᱫ ᱜᱩᱯᱩᱨᱯᱩᱨ ᱠᱷᱚᱱ ᱞᱤᱧ ᱞᱟᱹᱭᱫᱟ᱾ ᱡᱚᱦᱟᱨ ᱜᱮ ᱵᱟᱫᱚᱞ ᱫᱟ, ᱤᱧ ᱜᱮ ᱵᱟᱫᱚᱞ ᱢᱟᱨᱰᱤ᱾ ᱵᱟᱫᱚᱞ ᱢᱟᱨᱰᱤ ᱠᱤᱱ ᱞᱟᱹᱭᱮᱜᱼᱟ, ᱱᱚᱣᱟ ᱫᱚ ᱫᱩᱞᱟᱹᱲ ᱵᱟᱭ ᱵᱟᱪᱷᱟᱣ ᱨᱮᱸᱜᱮᱡ ᱠᱤᱥᱟᱹᱬ, ᱱᱚᱣᱟ ᱫᱚ ᱵᱮᱱᱟᱣ ᱟᱠᱟᱱᱟ᱾ ᱟᱹᱵᱤᱱᱟᱜ ᱴᱟᱭᱴᱮᱞ ᱜᱮ᱾ ᱱᱩᱱᱫᱩ ᱦᱟᱸᱥᱫᱟ, ᱚᱜᱚᱥᱴ 15 ᱥᱣᱟᱫᱷᱤᱱᱛᱟ ᱫᱤᱵᱚᱥ ᱤᱫᱤ ᱠᱟᱛᱮ ᱢᱤᱫᱴᱟᱝ ᱠᱚᱢᱮᱰᱤ ᱵᱮᱱᱟᱣ ᱵᱤᱱ, ᱴᱷᱤᱠ ᱜᱮᱭᱟ? ᱡᱚᱠᱷᱚᱱ ᱯᱮ ᱞᱟᱹᱭᱮᱜᱼᱟ ᱵᱮᱱᱟᱣ ᱦᱩᱭᱩᱜᱼᱟ, ᱥᱮ ᱵᱟᱝᱟ? ᱜᱟᱯᱟ ᱜᱮ, ᱜᱟᱯᱟ ᱜᱮ, ᱜᱟᱯᱟ ᱜᱮ, ᱦᱮᱸ᱾ ᱞᱚᱠᱷᱚᱱ ᱢᱩᱨᱢᱩ, ᱦᱮᱸ, ᱵᱟᱫᱩ ᱫᱟ, ᱛᱮᱦᱮᱧ ᱥᱚᱱᱰᱮ ᱨᱤᱯᱞᱟᱭ ᱵᱷᱤᱰᱤᱭᱳ ᱨᱮᱱᱟᱜ ᱵᱮᱠᱜᱨᱟᱣᱩᱱᱰ ᱨᱮᱱᱟᱜ ᱥᱤᱱ ᱫᱚ ᱟᱹᱰᱤ ᱢᱚᱡᱽ ᱜᱮ ᱛᱟᱦᱮᱸ ᱠᱟᱱᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱯᱟᱨᱠ ᱞᱤᱧ ᱪᱟᱞᱟᱣ ᱞᱮᱱᱟ ᱫᱟᱬᱟᱱ᱾ ᱟᱢ ᱥᱟᱞᱟᱜ ᱫᱚ ᱵᱟᱹᱧ ᱪᱟᱞᱟᱣ ᱠᱟᱱᱟ ᱫᱟᱹᱭ᱾ ᱚ, ᱮᱱᱟ, ᱦᱳᱭ, ᱤᱧ ᱪᱟᱞᱟᱜ ᱠᱟᱱᱟ, ᱵᱟᱝᱟ, ᱦᱟᱹᱱᱤ ᱪᱟᱞᱟᱜ ᱠᱟᱱᱟ᱾ ᱦᱳᱭ, ᱜᱚᱢᱠᱮ ᱛᱟᱹᱠᱤᱱ ᱪᱟᱞᱟᱜᱼᱟ᱾ ᱦᱳᱭ᱾ ᱥᱚᱱᱟᱛᱚᱱ ᱢᱩᱨᱢᱩ, ᱵᱟᱫᱩ ᱫᱟ, ᱡᱚᱦᱟᱨ ᱜᱮ᱾ ᱠᱤᱪᱷᱩ ᱫᱤᱱ ᱠᱷᱚᱱ ᱟᱹᱵᱤᱱᱟᱜ ᱠᱚᱢᱮᱰᱤ ᱵᱷᱤᱰᱤᱭᱳ ᱧᱮᱞ ᱵᱟᱨᱮᱛᱮ ᱠᱟᱹᱢᱤ ᱞᱟᱸᱜᱟ ᱟᱹᱰᱤ ᱢᱚᱡᱽ ᱜᱮ ᱵᱩᱡᱷᱟᱹᱜ ᱠᱟᱱᱟ᱾ ᱚᱱᱟ ᱠᱷᱟᱹᱛᱤᱨ ᱜᱮ ᱠᱚᱢᱮᱰᱤ ᱞᱤᱧ ᱵᱮᱱᱟᱣᱮᱫᱼᱟ᱾ ᱥᱮᱛᱟᱜ ᱨᱮ ᱵᱮᱨᱮᱫ ᱠᱟᱛᱮ ᱠᱟᱹᱢᱤ ᱯᱮ ᱪᱟᱞᱟᱜ ᱛᱟᱵᱚᱱᱟ, ᱦᱮᱸ, ᱨᱚᱦᱚᱭ, ᱥᱤᱭᱳᱜ, ᱛᱚᱲᱟ ᱛᱩᱫ, ᱡᱚᱛᱚᱱᱟᱜ ᱠᱟᱹᱢᱤ ᱪᱟᱵᱟ ᱠᱟᱛᱮ ᱛᱟᱨᱟᱥᱤᱧ ᱵᱮᱲᱟ ᱡᱚᱠᱷᱚᱱ ᱚᱲᱟᱜ ᱯᱮ ᱨᱩᱣᱟᱹᱲᱟ, ᱫᱩᱲᱩᱵ ᱠᱟᱛᱮ ᱱᱟᱥᱮᱱᱟᱜ, ᱡᱩᱫᱤ ᱯᱮ ᱵᱟᱯᱞᱟ ᱠᱟᱱᱟ ᱮᱨᱟ ᱥᱟᱞᱟᱜ ᱫᱩᱲᱩᱵ ᱠᱟᱛᱮ ᱠᱟᱹᱴᱤᱡ ᱧᱮᱞ ᱯᱮ, ᱡᱩᱫᱤ ᱵᱟᱯᱮ ᱵᱟᱯᱞᱟ ᱠᱟᱱᱟ ᱮᱠᱞᱟ ᱜᱮ ᱧᱮᱞ ᱯᱮ, ᱟᱹᱰᱤ ᱢᱚᱡᱽ ᱯᱮ ᱵᱩᱡᱷᱟᱹᱣᱟ, ᱜᱩᱲᱫᱟᱹᱣ ᱜᱚᱫᱚᱜ ᱯᱮ᱾ ᱦᱳᱭ᱾ ᱟᱪᱪᱷᱟ, ᱢᱟᱨᱥᱟᱞ ᱥᱚᱨᱮᱱ, ᱟᱹᱰᱤ ᱟᱹᱰᱤ ᱥᱟᱨᱦᱟᱣ ᱵᱟᱦᱟᱫᱩᱨ ᱫᱟᱫᱟ ᱟᱨ ᱦᱤᱞᱤ ᱠᱚᱢᱮᱱᱴ ᱯᱟᱲᱦᱟᱣ ᱞᱟᱹᱜᱤᱫ, ᱦᱮᱸ, ᱟᱹᱰᱤ ᱟᱹᱰᱤ ᱥᱟᱨᱦᱟᱣ᱾ ᱥᱩᱱᱟᱹᱨᱟᱢ ᱢᱩᱨᱢᱩ, ᱵᱮᱥ ᱫᱟᱫᱟ, ᱥᱟᱱᱟᱢ ᱠᱚᱜᱮ ᱡᱚᱦᱟᱨ᱾ ᱱᱚᱣᱟ ᱠᱚᱢᱮᱰᱤ ᱵᱮᱱᱟᱣ ᱞᱟᱹᱜᱤᱫ ᱴᱟᱭᱴᱮᱞ ᱫᱚ ᱦᱩᱭᱩᱜ ᱠᱟᱱᱟ ᱪᱤᱨᱤ ᱛᱤᱨᱤ ᱛᱤᱞᱟᱹᱞ ᱯᱮᱱᱤ ᱫᱷᱟᱱᱰᱤ ᱵᱩᱱᱤ ᱠᱟᱞᱟ ᱵᱩᱱᱤ ᱪᱟᱹᱰᱤ ᱠᱩᱲᱤ ᱫᱩᱞᱟᱹᱲ ᱠᱮᱜᱼᱟ ᱰᱟᱺᱜᱩᱣᱟᱹ ᱠᱩᱲᱤ ᱠᱟᱹᱦᱱᱤ ᱠᱟᱱᱟ᱾ ᱮᱱᱟ ᱫᱟᱹᱭ, ᱚᱱᱠᱟ ᱫᱚ ᱪᱮᱫ ᱮᱢ ᱟᱪᱪᱷᱟ, ᱵᱟᱢ ᱴᱷᱤᱠᱟᱹ ᱫᱟᱲᱮᱭᱟᱜᱼᱟ᱾ ᱪᱷᱤᱨᱤ ᱴᱷᱤᱠᱨᱤ ᱞᱟᱞ ᱯᱟᱱ, ᱡᱷᱟᱹᱱᱰᱤ ᱢᱩᱱᱰᱤ ᱠᱟᱞᱟ ᱯᱟᱱ, ᱪᱷᱟᱹᱰᱩᱭ ᱠᱩᱲᱤᱭᱟᱜ ᱫᱩᱞᱟᱹᱲ ᱰᱟᱺᱜᱩᱣᱟᱹ ᱠᱚᱲᱟ ᱠᱟᱹᱦᱱᱤ᱾ ᱵᱩᱡᱷᱟᱹᱣ ᱥᱮ? ᱪᱷᱤᱨᱤᱢᱤᱨᱤ ᱞᱟᱞ ᱯᱟᱱ ᱫᱚ ᱱᱮᱛᱟᱨ ᱛᱟᱥ ᱠᱚ ᱠᱷᱮᱲᱚᱭ ᱫᱚ᱾ ᱛᱟᱯᱚᱨᱮ ᱡᱷᱩᱱᱰᱤ ᱢᱩᱱᱰᱤ ᱠᱷᱮᱲᱚ᱾ ᱚᱱᱮ ᱡᱮ ᱡᱷᱩᱱᱰᱤ ᱢᱩᱱᱰᱤ ᱠᱷᱮᱲᱚ᱾ ᱦᱮᱞᱟ᱾ ᱚᱱᱟ ᱠᱷᱮᱲᱚ ᱠᱤᱱ ᱞᱟᱹᱭᱮᱜᱼᱟ, ᱚᱱᱟ ᱫᱚ ᱦᱟᱸᱜ ᱠᱟᱞᱟ ᱯᱟᱱ᱾ ᱪᱷᱟᱹᱰᱩᱭ ᱠᱩᱲᱤᱭᱟᱜ ᱫᱩᱞᱟᱹᱲ ᱰᱟᱺᱜᱩᱣᱟᱹ ᱠᱚᱲᱟ ᱠᱟᱹᱦᱱᱤ᱾ ᱵᱩᱡᱷᱟᱹᱣ ᱥᱮ? ᱱᱚᱣᱟ ᱠᱟᱛᱷᱟ ᱠᱤᱱ ᱞᱟᱹᱭᱮᱜᱼᱟ ᱥᱩᱱᱟᱨᱟᱢ ᱢᱩᱨᱢᱩ, ᱴᱷᱤᱠ ᱜᱮᱭᱟ, ᱱᱚᱣᱟ ᱪᱮᱛᱟᱱ ᱨᱮ ᱵᱚᱱ ᱵᱮᱱᱟᱣᱟ᱾ ᱟᱪᱪᱷᱟ, ᱟᱪᱪᱷᱟ, ᱛᱟᱨᱯᱚᱨᱮ ᱦᱩᱭᱩᱜ ᱠᱟᱱᱟ, ᱡᱚᱦᱟᱨ ᱜᱮ ᱫᱟᱫᱟ ᱟᱨ ᱦᱤᱞᱤ᱾ ᱦᱟᱭ ᱨᱮ ᱯᱤᱴᱩᱠ ᱢᱚᱱᱮ ᱡᱟᱞᱟ ᱠᱤᱫᱤᱧ ᱫᱟᱫᱟ, ᱱᱚᱣᱟ ᱵᱤᱥᱚᱭ ᱛᱮ short love story comedy video ᱵᱮᱱᱟᱣ ᱵᱤᱱ ᱥᱮ, please, I request you. And ᱪᱮᱫ ᱨᱮ as soon as possible ᱫᱟᱫᱟ, ᱠᱚᱢᱮᱰᱤ ᱵᱷᱤᱰᱤᱭᱳ ᱡᱩᱫᱤ ᱵᱷᱩᱞ ᱛᱟᱦᱮᱱᱟ, ᱫᱟᱭᱟ ᱠᱟᱛᱮ ᱤᱠᱟᱹ ᱞᱤᱧ ᱠᱷᱚᱡᱚᱜᱼᱟ᱾ ᱢᱩᱪᱟᱹᱫ ᱨᱮ ᱡᱚᱦᱟᱨ᱾ ᱟᱹᱰᱤ ᱟᱹᱰᱤ ᱥᱟᱨᱦᱟᱣ᱾ ᱵᱷᱩᱞ ᱯᱷᱩᱞ ᱪᱮᱫ ᱦᱚᱸ ᱵᱟᱝᱟ, ᱠᱟᱞᱤᱪᱚᱨᱚᱱ ᱦᱮᱢᱵᱨᱚᱢ᱾ ᱛᱚ ᱱᱚᱣᱟ ᱪᱮᱛᱟᱱ ᱛᱮ ᱧᱮᱞ ᱦᱩᱭᱩᱜᱼᱟ, ᱵᱮᱱᱟᱣ ᱦᱩᱭᱩᱜᱼᱟ, ᱴᱷᱤᱠ ᱜᱮᱭᱟ᱾ ᱢᱟᱨᱰᱤ ᱢᱩᱨᱢᱩ ᱚᱯᱷᱤᱥᱤᱭᱟᱞ ᱥᱟᱱᱛᱟᱲᱤ ᱵᱞᱚᱜ᱾ ᱵᱮᱥ ᱫᱟᱫᱟ, ᱤᱧ ᱢᱟ ᱢᱤᱫᱴᱟᱝ ᱡᱟᱞᱟ ᱨᱮ ᱟᱢᱟᱜ ᱫᱩᱞᱟᱹᱲ ᱛᱟᱺᱜᱤ ᱨᱮ᱾ ᱟᱪᱪᱷᱟ, ᱱᱚᱣᱟ ᱧᱩᱛᱩᱢ ᱛᱮ ᱢᱤᱫᱴᱟᱝ ᱠᱚᱢᱮᱰᱤ ᱵᱷᱤᱰᱤᱭᱳ ᱵᱮᱱᱟᱣ ᱤᱧ ᱥᱮ, ᱟᱹᱞᱤᱧ ᱜᱮ ᱠᱤᱥᱩᱱ ᱢᱟᱱᱰᱤ, ᱡᱷᱟᱲᱠᱷᱚᱸᱰ ᱵᱚᱦᱲᱟᱜᱚᱲᱟ ᱠᱷᱚᱱ ᱞᱤᱧ ᱞᱟᱹᱭᱮᱫᱼᱟ᱾ ᱟᱹᱰᱤ ᱟᱹᱰᱤ ᱥᱟᱨᱦᱟᱣ᱾ ᱥᱩᱱᱤᱞ ᱵᱟᱵᱩ ᱚᱯᱷᱤᱥᱤᱭᱟᱞ ᱵᱟᱦᱟᱫᱩᱨ ᱫᱟᱫᱟ, हमारा कमेंट नहीं, बहुत धुल हुआ मोमेंट, हमारा मोमेंट नहीं, बहुत धुल हुआ। बहादुर दादा, हमारा मोमेंट नहीं, ᱵᱟᱝ ᱵᱩᱡᱷᱟᱹᱣ ᱞᱮᱱᱟ, हम समझ नहीं सकता था, इसलिए आप और अच्छा से ऑल करके हमको भेजा करता था। उसका बाद हम पढ़ना करेंगे तो ᱯᱟᱲᱦᱟᱣ ᱠᱟᱛᱮᱧ ᱞᱟᱹᱭᱟᱢᱟ, ᱫᱩᱥᱨᱟ ᱵᱷᱮᱡᱟᱭ ᱢᱮ, ᱤᱱᱟᱹᱜᱮ ᱵᱟᱹᱧ ᱞᱟᱹᱭ ᱫᱟᱲᱮᱭᱟᱜᱼᱟ᱾ ᱤᱱᱟᱹᱜᱮ ᱵᱟᱹᱧ ᱞᱟᱹᱭ ᱫᱟᱲᱮᱭᱟᱜᱼᱟ᱾ ᱟᱢ ᱦᱚᱸᱢ ᱵᱟᱲᱟᱭ ᱜᱮᱭᱟ ᱦᱤᱱᱫᱤ ᱫᱚ᱾ ᱦᱤᱱᱫᱤ ᱟᱹᱰᱤ ᱡᱳᱨ ᱪᱟᱞᱟᱣ ᱟᱠᱟᱱ ᱫᱚ ᱦᱟᱱᱮ ᱦᱟᱱᱛᱮ, ᱦᱤᱱᱫᱤ ᱛᱮ ᱨᱚᱲᱮᱫ ᱫᱚᱭ ᱚᱸᱰᱮ᱾ ᱟᱪᱪᱷᱟ, ᱵᱤᱯᱩᱞ 347, ᱦᱮᱸ, ᱡᱚᱦᱟᱨ ᱜᱮ ᱵᱮᱥ ᱫᱟᱫᱟ, ᱟᱹᱞᱤᱧ ᱜᱮ ᱵᱤᱯᱩᱞ ᱴᱩᱰᱩ from West Bengal, Bardhaman district, Usmanpur ᱟᱹᱛᱩ ᱠᱷᱚᱱ᱾ ᱟᱹᱞᱤᱧᱟᱜ ᱯᱩᱭᱞᱩ ᱠᱚᱢᱮᱱᱴ ᱵᱷᱩᱞ ᱞᱮᱱᱟ, ᱯᱷᱟᱥᱴ ᱴᱟᱭᱴᱮᱞ ᱠᱤᱥᱳᱨ ᱠᱚᱨᱤᱱ ᱦᱚᱯᱚᱱ ᱮᱨᱟ, ᱥᱟᱹᱨᱩ ᱥᱟᱠᱟᱢ ᱦᱚᱲᱢᱚ, ᱡᱷᱤᱯᱤᱨ ᱡᱷᱤᱯᱤᱨ ᱫᱟᱜ ᱨᱮᱦᱚᱸ ᱵᱤ ᱞᱚᱦᱚᱫᱚᱜ, ᱢᱟᱱᱮ ᱠᱤᱥᱳᱨ ᱠᱚᱨᱤᱱ ᱦᱚᱯᱚᱱ ᱮᱨᱟ ᱥᱟᱹᱨᱩ ᱥᱟᱠᱟᱢ ᱦᱚᱲᱢᱚ, ᱦᱮᱸ, ᱡᱷᱤᱯᱤᱨ ᱡᱷᱤᱯᱤᱨ ᱫᱟᱜ ᱨᱮᱦᱚᱸ ᱵᱤ ᱞᱚᱦᱚᱫᱚᱜ, ᱦᱮᱸ᱾ ᱟᱪᱪᱷᱟ, ᱱᱚᱣᱟ ᱵᱩᱡᱷᱟᱹᱣ ᱮᱱᱟ ᱴᱟᱭᱴᱮᱞ᱾ ᱠᱩᱠᱢᱩ ᱟᱸᱜᱟᱭᱮᱱᱟ, ᱯᱟᱨᱠᱚᱢ ᱨᱟᱹᱯᱩᱫ ᱮᱱᱟ, ᱢᱩᱪᱟᱹᱫ ᱨᱮ ᱜᱚᱲᱚᱢ ᱵᱩᱲᱦᱤ ᱚᱫᱷᱟᱣ ᱠᱤᱫᱤᱧᱟᱭ, ᱦᱮᱸ᱾ ᱟᱪᱪᱷᱟ, ᱟᱪᱪᱷᱟ᱾ ᱵᱟᱝᱟ, ᱠᱩᱠᱢᱩ ᱟᱸᱜᱟᱭᱮᱱᱟ, ᱯᱟᱨᱠᱚᱢ ᱨᱟᱹᱯᱩᱫ ᱮᱱᱟ, ᱠᱩᱠᱢᱩ ᱟᱸᱜᱟᱭᱮᱱᱟ, ᱠᱩᱠᱢᱩ ᱟᱸᱜᱟᱭᱮᱱᱟ, ᱯᱟᱨᱠᱚᱢ ᱨᱟᱹᱯᱩᱫ ᱮᱱᱟ, ᱢᱩᱪᱟᱹᱫ ᱨᱮ ᱜᱚᱲᱚᱢ ᱵᱩᱰᱷᱤ ᱚᱫᱷᱟᱣ ᱠᱤᱫᱤᱧᱟ᱾ ᱟᱹᱰᱤ ᱟᱹᱰᱤ ᱪᱮᱦᱨᱟ, ᱟᱹᱰᱤ ᱵᱮᱥ ᱤᱭᱟᱹ ᱠᱤᱱ ᱞᱟᱹᱭ ᱠᱮᱜᱼᱟ, ᱴᱟᱭᱴᱮᱞ ᱠᱤᱱ ᱞᱟᱹᱭ ᱠᱮᱜᱼᱟ᱾ ᱟᱪᱪᱷᱟ, ᱠᱚᱢᱮᱰᱤ ᱮᱯᱤ ᱵᱚᱭ, ᱵᱷᱮᱨᱤ ᱱᱟᱭᱤᱥ ᱫᱟᱫᱟ᱾ ᱢᱟᱠᱚᱨ ᱥᱚᱨᱮᱱ, ᱟᱹᱰᱤ ᱥᱟᱨᱦᱟᱣ ᱵᱟᱦᱟᱫᱩᱨ ᱫᱟᱫᱟ᱾ ᱦᱚᱨᱤᱢᱳᱦᱚᱱ ᱢᱩᱨᱢᱩ, ᱵᱷᱮᱨᱤ ᱱᱟᱭᱤᱥ ᱵᱮᱥ ᱮᱱᱰ ᱦᱤᱞᱤ᱾ ᱟᱪᱪᱷᱟ, ᱠᱟᱹᱨᱤᱭᱟᱹ ᱢᱟᱱᱰᱤ, ᱡᱚᱦᱟᱨ ᱜᱮ ᱵᱮᱥ ᱫᱟᱫᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱡ, ᱟᱹᱞᱤᱧ ᱯᱟᱦᱴᱟ ᱠᱷᱚᱡ᱾ ᱪᱚᱭᱛᱚᱱᱭᱚ ᱴᱩᱰᱩ, ᱵᱮᱥ ᱜᱚᱢᱠᱮ, ᱡᱚᱦᱟᱨ ᱜᱮ᱾ ᱟᱹᱞᱤᱧᱟᱜ ᱠᱚᱢᱮᱱᱴ ᱵᱤᱱ ᱯᱟᱲᱦᱟᱣ ᱠᱮᱜᱼᱟ, ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱠᱟᱛᱷᱟ ᱫᱚ ᱦᱩᱭᱩᱜ ᱠᱟᱱᱟ, ᱟᱹᱵᱤᱱᱟᱜ ᱪᱮᱱᱮᱞ ᱵᱮᱛᱤᱛᱚ ᱚᱠᱚᱭᱟᱜ ᱠᱚᱢᱮᱰᱤ ᱪᱮᱱᱮᱞ ᱦᱚᱸ ᱵᱟᱹᱞᱤᱧ ᱠᱩᱥᱤᱭᱟᱜᱼᱟ᱾ ᱚᱱᱟᱛᱮ ᱵᱷᱤᱰᱤᱭᱳ ᱨᱮ ᱟᱹᱵᱤᱱ ᱮᱠᱞᱟ ᱛᱮᱫᱚ ᱵᱷᱤᱰᱤᱭᱳ ᱟᱹᱰᱤ ᱯᱷᱟᱸᱠᱟ ᱯᱷᱟᱸᱠᱟ ᱵᱩᱡᱷᱟᱹᱜ ᱠᱟᱱᱟ᱾ ᱨᱟᱱᱟ ᱦᱤᱞᱤ ᱛᱤᱠᱤᱱ ᱦᱚᱸ ᱦᱚᱲᱢᱚ ᱠᱷᱟᱨᱟᱯ ᱜᱮ ᱛᱟᱹᱠᱤᱱᱟ, ᱚᱞᱜᱟ ᱟᱨᱴᱤᱥᱴ ᱢᱮᱛᱟ ᱠᱚᱵᱤᱱ, ᱱᱚᱣᱟ ᱚᱥᱩᱵᱤᱫᱷᱟ ᱥᱚᱢᱚᱭ ᱨᱮ ᱡᱚᱜᱟ ᱛᱤᱠᱤᱱ ᱨᱤᱡᱮᱱ ᱠᱤᱱ ᱦᱟᱛᱟᱣ ᱠᱮᱜᱼᱟ, ᱵᱩᱜᱤ ᱵᱟᱹᱠᱤᱱ ᱠᱟᱹᱢᱤ ᱞᱮᱜᱼᱟ, ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱪᱪᱷᱟ, ᱱᱚᱣᱟ ᱢᱟ ᱴᱷᱤᱠ ᱠᱟᱛᱷᱟ ᱜᱮᱵᱤᱱ ᱞᱟᱹᱭ ᱠᱮᱜᱼᱟ᱾ ᱦᱳᱭ᱾ ᱟᱹᱰᱤ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱡᱟᱦᱳᱠ, ᱟᱹᱰᱤ ᱟᱹᱰᱤ ᱥᱟᱨᱦᱟᱣ ᱟᱹᱞᱤᱧ ᱦᱳᱭ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱚᱱᱟ ᱵᱟᱠᱷᱨᱟ ᱢᱟ ᱟᱨᱮᱡ ᱵᱟᱲᱟ ᱦᱩᱭ ᱟᱠᱟᱱ ᱜᱮᱭᱟ᱾ ᱦᱳᱭ᱾ ᱡᱟᱦᱳᱠ, ᱠᱤᱪᱷᱩ ᱜᱟᱱ ᱠᱚ ᱥᱮᱴᱮᱨ ᱵᱟᱲᱟ ᱟᱠᱟᱱᱟ, ᱩᱱᱠᱩ ᱤᱫᱤ ᱠᱟᱛᱮ ᱱᱟᱦᱟᱜ ᱠᱟᱹᱢᱤ ᱪᱚᱲᱟᱣ ᱦᱩᱭᱩᱜᱼᱟ᱾ ᱦᱳᱭ᱾ ᱧᱮᱞ ᱯᱮ ᱚᱠᱟ ᱞᱮᱠᱟ ᱯᱮ ᱵᱩᱡᱷᱟᱹᱣᱮᱫᱼᱟ, ᱴᱷᱤᱠ ᱴᱷᱟᱠ ᱯᱮ ᱮᱢᱟ᱾ ᱴᱷᱤᱠ ᱜᱮᱞᱮ ᱡᱩᱫᱤ ᱦᱟᱸᱜ ᱪᱮᱫ ᱠᱚ ᱚᱥᱩᱵᱤᱫᱷᱟᱜ ᱠᱷᱟᱱ ᱫᱚ ᱠᱚᱢᱮᱱᱴ ᱠᱟᱛᱮ ᱵᱟᱰᱟᱭ ᱦᱚᱪᱚᱧ ᱯᱮ, ᱚᱱᱟ ᱠᱚ ᱠᱟᱹᱴᱤᱡ ᱦᱟᱸᱜ ᱤᱧ ᱪᱤᱱᱛᱟᱹ ᱧᱚᱜᱟ, ᱥᱮ ᱵᱟᱝ? ᱟᱨ ᱱᱚᱝᱠᱟ ᱜᱮ ᱨᱟᱹᱥᱠᱟᱹᱭ ᱛᱟᱵᱚᱱ ᱯᱮ᱾ ᱨᱟᱹᱥᱠᱟᱹᱭ ᱛᱟᱵᱚᱱ ᱯᱮ᱾ ᱢᱟᱱᱥᱤᱝ ᱵᱞᱚᱜ, ᱵᱮᱥ ᱫᱟᱫᱟ, ᱱᱚᱣᱟ ᱥᱟᱶᱛᱮ ᱨᱟᱱᱩ ᱞᱟᱹᱭ ᱥᱟᱹᱜᱩᱱ ᱡᱚᱦᱟᱨ᱾ ᱦᱮᱸ, ᱛᱟᱞᱟᱨᱮ ᱛᱟᱞᱟᱨᱮ ᱥᱚᱸᱰᱮ ᱛᱮᱞᱟ ᱵᱟᱝ ᱵᱤᱱ ᱟᱹᱜᱩᱭᱮᱫᱟ, ᱪᱮᱫ ᱠᱚ ᱮᱴᱠᱮᱴᱚᱬᱮ ᱦᱩᱭᱩᱜ ᱠᱟᱱᱟ ᱛᱟᱹᱵᱤᱱᱟ? ᱠᱚᱢᱮᱰᱤ ᱥᱟᱶᱛᱮ ᱥᱚᱸᱰᱮ ᱛᱮᱞᱟ ᱟᱹᱰᱤ ᱢᱚᱡᱽ ᱜᱮ ᱠᱩᱠᱞᱤ ᱛᱟᱦᱮᱸ ᱠᱟᱱᱟ, ᱟᱫᱚ ᱟᱹᱰᱤ ᱱᱟᱯᱟᱭ ᱵᱩᱡᱷᱟᱹᱜ ᱠᱟᱱᱟ᱾ ᱟᱹᱞᱤᱧ ᱜᱮ ᱢᱚᱱᱥᱟ ᱦᱮᱢᱵᱨᱚᱢ, ᱢᱟᱱᱥᱤᱝ ᱦᱮᱢᱵᱨᱚᱢ, ᱟᱹᱛᱩ ᱠᱟᱱᱫᱟᱨ, ᱵᱚᱦᱲᱟᱜᱚᱲᱟ, ᱡᱷᱟᱲᱠᱷᱚᱸᱰ ᱠᱷᱚᱱ᱾ ᱱᱚᱣᱟ ᱫᱚ ᱵᱷᱩᱞ ᱠᱟᱛᱷᱟ ᱵᱤᱱ ᱞᱟᱹᱭᱮᱫᱟ, ᱛᱟᱞᱟᱨᱮ ᱛᱟᱞᱟᱨᱮ ᱥᱚᱸᱰᱮ ᱛᱮᱞᱟ ᱫᱚ ᱵᱟᱝᱟ, ᱛᱮᱦᱮᱧ ᱠᱷᱚᱱ ᱦᱩᱭᱱᱟ ᱢᱤᱫ ᱥᱮᱨᱢᱟ ᱜᱟᱱ ᱯᱟᱞᱮ ᱦᱩᱭᱩᱜ ᱠᱟᱱᱟ ᱥᱮ ᱵᱟᱝ, 8-9 ᱢᱟᱥ ᱫᱚ ᱦᱩᱭᱮᱱ ᱜᱮᱭᱟ᱾ ᱥᱚᱸᱰᱮ ᱠᱤ ᱥᱚᱸᱰᱮ ᱧᱮᱞ ᱯᱮ, ᱢᱤᱢᱤᱫᱴᱟᱝ ᱥᱚᱸᱰᱮ ᱛᱮᱞᱟ ᱯᱮ ᱧᱟᱢᱟ ᱠᱚᱢᱯᱟᱞᱥᱚᱨᱤ, ᱢᱤᱫᱴᱟᱝ ᱦᱚᱸ ᱥᱚᱸᱰᱮ ᱵᱟᱹᱞᱤᱧ ᱮᱵᱥᱮᱱᱴ ᱠᱟᱜᱼᱟ᱾ ᱦᱳᱭ᱾ ᱯᱩᱨᱟᱹ ᱩᱭᱦᱟᱹᱨ ᱢᱮᱱᱟᱜᱼᱟ, ᱢᱤᱫᱴᱟᱝ ᱦᱚᱸ ᱥᱚᱸᱰᱮ᱾ ᱡᱟᱦᱟᱸ ᱛᱤᱥ ᱠᱷᱚᱱᱟᱜ ᱞᱤᱧ ᱮᱛᱚᱦᱚᱵ ᱟᱠᱟᱫᱼᱟ᱾ ᱮᱛᱚᱦᱚᱵ ᱠᱟᱜᱼᱟ, ᱛᱮᱦᱮᱧ ᱫᱷᱟᱹᱵᱤᱡ ᱵᱟᱝ ᱮᱵᱥᱮᱱᱴ ᱟᱠᱟᱱᱟ᱾ ᱦᱳᱭ᱾ ᱥᱚᱸᱰᱮ ᱛᱮᱞᱟ ᱫᱤᱱ ᱜᱮ, ᱢᱟᱱᱮ ᱥᱚᱸᱰᱮ ᱠᱚ ᱥᱚᱸᱰᱮ ᱪᱟᱞᱟᱜ ᱠᱟᱱᱟ, ᱥᱤᱸᱜᱤ ᱢᱟᱦᱟ ᱨᱮᱜᱮ ᱪᱟᱞᱟᱜ ᱠᱟᱱᱟ᱾ ᱟᱨ ᱢᱤᱫᱴᱟᱝ ᱥᱮ ᱵᱟᱨᱭᱟ ᱥᱚᱸᱰᱮ ᱠᱷᱟᱹᱞᱤ ᱥᱚᱸᱰᱮ ᱡᱟᱭᱜᱟ ᱨᱮ ᱢᱚᱱᱰᱮ ᱞᱤᱧ ᱟᱯᱞᱳᱰ ᱞᱮᱜᱼᱟ᱾ ᱦᱳᱭ᱾ ᱥᱮ ᱵᱟᱝᱟ? ᱤᱱᱟᱹᱛᱮ ᱥᱚᱸᱰᱮ ᱡᱟᱭᱜᱟ ᱨᱮ ᱢᱚᱱᱰᱮ ᱞᱤᱧ ᱟᱯᱞᱳᱰ ᱞᱮᱜᱼᱟ, ᱤᱱᱟᱹ ᱵᱟᱫᱮ ᱫᱚ ᱫᱤᱱ ᱜᱮ ᱥᱚᱸᱰᱮ ᱨᱮᱜᱮ᱾ ᱟᱪᱪᱷᱟ, ᱱᱚᱣᱟ ᱪᱟᱵᱟᱭᱮᱱᱟ ᱢᱟᱱᱥᱤᱝ ᱵᱞᱚᱜ ᱛᱤᱠᱤᱱᱟᱜ᱾ ᱦᱮᱸ, ᱥᱚᱱᱫᱤᱯ ᱦᱟᱸᱥᱫᱟ, ᱞᱚᱵᱚᱨ ᱵᱚᱭ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ ᱥᱚᱸᱰᱮ ᱛᱮᱞᱟ ᱞᱟᱹᱜᱤᱫ, ᱟᱹᱰᱤ ᱟᱹᱰᱤ ᱥᱟᱨᱦᱟᱣ᱾ ᱵᱟᱯᱩᱱ ᱢᱩᱨᱢᱩ, ᱵᱟᱦᱟᱫᱩᱨ ᱫᱟᱫᱟ, ᱱᱚᱣᱟ ᱴᱟᱭᱴᱮᱞ ᱛᱮ ᱵᱮᱱᱟᱣ ᱵᱤᱱ ᱥᱮ, ᱫᱩᱠ ᱢᱟ ᱫᱚᱨᱭᱟ ᱨᱮ, ᱥᱩᱠ ᱫᱚ ᱚᱠᱟᱨᱮ? ᱵᱟᱹᱜᱤ ᱦᱚᱲ ᱟᱹᱰᱤᱧ ᱛᱟᱞᱟ ᱴᱟᱺᱰᱤ ᱨᱮ, ᱵᱟᱹᱜᱤ ᱦᱚᱲ ᱟᱹᱰᱤ ᱨᱮ᱾ ᱵᱟᱯᱩᱱ ᱢᱩᱨᱢᱩ, ᱰᱤᱥᱴ ᱵᱟᱞᱮᱥᱚᱨ, ᱯᱳᱥᱴ ᱱᱚᱨᱚᱝᱯᱩᱨ, ᱟᱹᱛᱩ ᱫᱚ ᱛᱟᱞᱟ ᱱᱤᱞᱜᱤᱨᱤ ᱞᱟᱛᱟᱨ ᱨᱮ, ᱱᱤᱞᱜᱤᱨᱤ ᱞᱟᱛᱟᱨ ᱨᱮ, ᱦᱮᱸ᱾ ᱟᱪᱪᱷᱟ, ᱫᱩᱠ ᱢᱟ ᱫᱚᱨᱭᱟ ᱨᱮ, ᱥᱩᱠ ᱫᱚ ᱚᱠᱟᱨᱮ? ᱱᱚᱝᱠᱟᱱᱟᱜ ᱵᱮᱱᱟᱣ ᱞᱮᱱᱟ, ᱢᱮᱱᱠᱷᱟᱱ ᱵᱟᱝ ᱩᱭᱦᱟᱹᱨᱚᱜ ᱠᱟᱱᱟ, ᱵᱮᱱᱟᱣ ᱠᱟᱱᱟ ᱟᱹᱰᱤ ᱫᱤᱱ ᱨᱮ᱾ ᱴᱷᱤᱠ ᱜᱮᱭᱟ, ᱛᱚᱵᱮ ᱞᱟᱹᱭ ᱠᱷᱟᱱ ᱫᱚ ᱵᱮᱱᱟᱣ ᱦᱩᱭᱩᱜᱼᱟ, ᱥᱮ ᱵᱟᱝ? ᱥᱭᱟᱢ ᱥᱩᱱᱫᱚᱨ, ᱡᱚᱦᱟᱨ ᱜᱮ ᱵᱮᱥ ᱫᱟᱫᱟ, ᱤᱧ ᱜᱮ ᱥᱭᱟᱢ ᱥᱩᱱᱫᱚᱨ, ᱢᱚᱲᱫᱟ ᱪᱷᱟᱯᱨᱤ ᱵᱞᱚᱠ, ᱦᱮᱸ, ᱪᱷᱟᱰᱨᱤ, ᱢᱚᱲᱫᱟ ᱪᱷᱟᱰᱨᱤ ᱵᱞᱚᱠ, ᱵᱤᱥᱚᱭ, ᱰᱤᱥᱴ ᱢᱚᱭᱩᱨᱵᱷᱚᱸᱡᱽ᱾ ᱴᱟᱭᱴᱮᱞ, ᱟᱸᱫᱷᱟ ᱧᱤᱫᱟᱹ ᱨᱮ ᱨᱚᱦᱚᱲ ᱥᱟᱠᱟᱢ, ᱨᱚᱦᱚᱲ ᱥᱟᱠᱟᱢ ᱠᱩᱫᱟᱹᱣᱤᱧ ᱠᱟᱱ, ᱱᱚᱣᱟ ᱛᱮ ᱴᱟᱭᱴᱮᱞ ᱠᱚ ᱢᱮᱱᱟ᱾ ᱟᱫᱷᱟ ᱧᱤᱫᱟᱹ ᱨᱮ ᱨᱚᱦᱚᱲ ᱥᱟᱠᱟᱢᱮ ᱠᱩᱫᱟᱹᱣᱤᱧ ᱠᱟᱱ᱾ ᱟᱫᱷᱟ ᱧᱤᱫᱟᱹ ᱨᱮ ᱨᱚᱦᱚᱲ ᱥᱟᱠᱟᱢᱮ ᱠᱩᱫᱟᱹᱣᱤᱧ ᱠᱟᱱᱟ᱾ ᱟᱪᱪᱷᱟ, ᱥᱭᱟᱢ ᱥᱩᱱᱫᱚᱨ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱱᱚᱣᱟ ᱪᱮᱛᱟᱱ ᱛᱮ ᱧᱮᱞ ᱦᱩᱭᱩᱜᱼᱟ᱾ ᱟᱪᱪᱷᱟ, ᱥᱟᱨᱟᱱᱫᱟ ᱯᱤᱞ ᱠᱨᱤᱭᱮᱥᱚᱱ, ᱦᱮᱸ, ᱥᱟᱨᱟᱱᱫᱟ ᱯᱤᱞ ᱠᱨᱤᱭᱮᱥᱚᱱ, BRS ᱫᱟᱫᱟ, ᱦᱤᱞᱤ, ᱟᱯᱮᱭᱟᱜ ᱠᱚᱢᱮᱰᱤ ᱧᱮᱞᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱫᱟᱫᱟ, ᱴᱟᱭᱴᱮᱞ ᱠᱩᱱᱟᱹᱢᱤ ᱪᱟᱸᱫᱚ ᱞᱮᱠᱷᱟᱱ ᱴᱤᱠᱞᱤ ᱜᱚᱭᱟᱜ ᱮᱱᱟ, ᱜᱚᱭᱟᱜ ᱮᱱᱟ᱾ ᱴᱟᱭᱴᱮᱞ ᱫᱚ ᱠᱚᱢᱮᱰᱤ ᱛᱟᱞᱟᱛᱮ ᱟᱹᱜᱩᱭ ᱵᱤᱱ ᱥᱮ᱾ ᱵᱷᱚᱸᱡᱽ ᱫᱤᱥᱚᱢ ᱜᱟᱡᱟᱲ ᱢᱟᱱᱤᱠᱯᱩᱨ ᱵᱟᱯᱚᱱ ᱜᱷᱟᱹᱴᱤ ᱠᱷᱚᱱ ᱞᱤᱧ ᱞᱟᱹᱭᱮᱜᱼᱟ᱾ ᱟᱹᱛᱩ ᱢᱟᱱᱤᱠᱯᱩᱨ, ᱵᱤᱡᱮᱛᱟᱲᱟ ᱵᱞᱚᱠ, ᱨᱟᱭᱨᱚᱝᱯᱩᱨ ᱠᱷᱚᱱ᱾ ᱵᱩᱡᱷᱟᱹᱣ ᱪᱮ? ᱠᱩᱱᱟᱹᱢᱤ ᱪᱟᱸᱫᱚ ᱞᱮᱠᱟᱱ ᱴᱤᱠᱞᱤ ᱜᱚᱭᱟᱜ ᱮᱱᱟ᱾ ᱴᱷᱤᱠ ᱜᱮᱭᱟ, ᱱᱚᱣᱟ ᱪᱮᱛᱟᱱ ᱛᱮ ᱵᱮᱱᱟᱣ ᱵᱟᱠᱷᱨᱟ ᱨᱤᱠᱟᱹ ᱦᱩᱭᱩᱜ ᱠᱟᱱᱟ ᱦᱟᱸᱜ᱾ ᱨᱚᱜᱷᱩᱱᱟᱛᱷ ᱥᱚᱨᱮᱱ ᱵᱟᱦᱟᱫᱩᱨ ᱫᱟᱫᱟ, I love you video, ᱡᱚᱦᱟᱨ ᱜᱮ᱾ I love you, I love you too, I love you. I love you too. ᱮᱱᱟ ᱫᱟᱹᱭ, ᱦᱚᱧᱦᱟᱨᱤᱧ ᱨᱟᱹᱜᱤᱜ ᱦᱟᱸᱜ᱾ ᱚᱠᱟ ᱞᱮᱠᱟ ᱵᱟᱲᱟᱜ ᱠᱟᱱᱟ? ᱩᱰᱤ, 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 ᱩᱰᱤ ᱦᱚᱧᱦᱟᱨ ᱢᱮ ᱢᱟ, ᱩᱰᱤ ᱨᱟᱹᱜᱤ, ᱟᱹᱰᱤ ᱵᱮᱥ ᱴᱷᱤᱠᱮᱢ ᱵᱟᱲᱟᱭᱟ ᱵᱟᱝᱟ? ᱮᱱᱟ ᱯᱟᱪᱮ ᱨᱟᱹᱜᱤ ᱜᱮᱭᱟᱭ, ᱪᱤᱠᱟᱹᱧ ᱵᱟᱲᱟᱭᱟ? ᱟᱪᱪᱷᱟ, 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 ᱟᱪᱪᱷᱟ᱾ ᱥᱤᱛᱚᱞ ᱦᱮᱢᱵᱨᱚᱢ, ᱦᱮᱸ᱾ ᱵᱟᱦᱟᱫᱩᱨ ᱫᱟᱫᱟ, ᱤᱧᱟᱹᱜ ᱢᱤᱫᱴᱟᱝ ᱠᱚᱢᱮᱰᱤ ᱵᱷᱤᱰᱤᱭᱳ ᱵᱮᱱᱟᱣ ᱵᱤᱱ᱾ ᱧᱩᱛᱩᱢ ᱫᱚ ᱴᱨᱟᱠᱴᱚᱨ ᱜᱟᱹᱰᱤ ᱯᱷᱟᱸᱥᱟᱣᱱᱟ ᱫᱩᱞᱠᱤ ᱦᱟᱥᱟ ᱨᱮ, ᱡᱷᱟᱲᱜᱨᱟᱢ, ᱜᱤᱫᱽᱨᱤ, ᱳᱭᱮᱥᱴ ᱵᱮᱝᱜᱚᱞ ᱠᱷᱚᱱ᱾ ᱟᱹᱰᱤ ᱟᱹᱰᱤ ᱥᱟᱨᱦᱟᱣ᱾ ᱦᱮᱸ᱾ ᱟᱪᱪᱷᱟ, ᱟᱹᱰᱤ ᱟᱹᱰᱤ ᱥᱟᱨᱦᱟᱣ᱾ ᱛᱚ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ, ᱥᱮ ᱵᱟᱝᱟ? ᱦᱮᱸ᱾ ᱚᱠᱛᱚ ᱠᱚ ᱦᱩᱭ ᱤᱫᱤᱭᱮᱱᱟ, ᱵᱟᱹᱲᱛᱤ ᱩᱰᱤ ᱡᱷᱟᱹᱞᱩᱜ ᱠᱟᱱᱟ ᱡᱚᱠᱷᱚᱱ ᱠᱚᱢᱮᱱᱴ, ᱦᱚᱲ ᱵᱟᱠᱚ ᱧᱮᱞᱮᱫᱼᱟ, ᱵᱟᱥᱮ? ᱦᱮᱸ᱾ 20 ᱢᱤᱱᱤᱴ, 30 ᱢᱤᱱᱤᱴ ᱡᱷᱟᱹᱞᱩᱜ ᱠᱟᱱᱟ, ᱵᱟᱠᱚ ᱧᱮᱞᱟ, ᱚᱱᱟ ᱠᱚᱢ ᱠᱚᱢ ᱞᱤᱧ ᱯᱟᱲᱦᱟᱣᱮᱫᱼᱟ᱾ ᱟᱪᱪᱷᱟ, ᱛᱮᱦᱮᱧ ᱢᱤᱫᱴᱟᱝ ᱥᱮᱛᱟᱜ ᱞᱤᱧ ᱟᱲᱟᱜ ᱞᱮᱫᱼᱟ, ᱚᱱᱟ ᱵᱷᱤᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱛᱩ ᱵᱟᱹᱦᱩ ᱠᱩᱲᱤ᱾ ᱟᱹᱛᱩ ᱵᱟᱹᱦᱩ ᱠᱩᱲᱤ ᱯᱟᱨᱴ 12, ᱦᱮᱸ᱾ ᱟᱹᱛᱩ ᱵᱟᱹᱦᱩ ᱠᱩᱲᱤ ᱯᱟᱨᱴ 12 ᱠᱟᱱᱟ ᱚᱱᱟ ᱫᱚ᱾ ᱟᱪᱪᱷᱟ, ᱚᱱᱟᱨᱮ ᱪᱮᱫ ᱢᱤᱫᱴᱟᱝ ᱱᱚᱰᱮ ᱠᱤᱱ ᱠᱚᱢᱮᱱᱴ ᱞᱮᱫᱼᱟ, ᱢᱤᱫᱴᱟᱝ ᱞᱤᱧ ᱧᱮᱞ ᱞᱮᱫᱼᱟ ᱱᱚᱰᱮ, ᱢᱟᱨᱰᱤ ᱜᱩᱥᱴᱤ ᱚᱯᱷᱤᱥᱤᱭᱟᱞ, ᱦᱮᱸ, ᱢᱟᱨᱰᱤ ᱜᱩᱥᱴᱤ ᱚᱯᱷᱤᱥᱤᱭᱟᱞ ᱠᱤᱱ ᱠᱚᱢᱮᱱᱴ ᱞᱮᱫᱼᱟ, ᱫᱟᱫᱟ, ᱵᱟᱹᱦᱩ ᱠᱩᱲᱤᱭᱟᱜ ᱨᱟᱜ ᱱᱚᱣᱟ ᱞᱟᱹᱭ ᱵᱤᱱ ᱥᱚᱸᱰᱮ ᱛᱟᱞᱟᱨᱮ, ᱦᱟᱭ ᱨᱮ ᱦᱟᱛᱚᱢ ᱛᱤᱧ ᱫᱚ, ᱟᱹᱰᱤ ᱜᱮ ᱵᱩᱜᱤᱭᱟᱭ, ᱟᱹᱰᱤ ᱪᱚᱨᱚᱠ ᱜᱮ ᱛᱟᱦᱮᱸ ᱠᱟᱱᱟᱭ᱾ ᱦᱚᱨᱛᱮ ᱪᱟᱞᱟᱜ ᱞᱟᱸᱫᱟᱭᱟᱭ, ᱵᱤᱨᱛᱮ ᱪᱟᱞᱟᱜ ᱥᱮᱨᱮᱧᱟᱭ, ᱫᱟᱹᱭ ᱜᱚ ᱵᱟᱹᱦᱩ ᱱᱟᱛᱮ ᱤᱡ ᱮᱢ ᱞᱮᱵᱮᱫᱟ᱾ ᱫᱟᱫᱟ, ᱱᱚᱣᱟ ᱥᱚᱸᱰᱮ ᱛᱟᱞᱟᱨᱮ ᱨᱟᱜ ᱠᱟᱛᱮ ᱵᱤᱱ ᱞᱟᱹᱭᱟ, ᱯᱞᱤᱡ, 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 ᱨᱟᱜ ᱠᱟᱛᱮ ᱠᱤᱱ ᱞᱟᱹᱭᱮᱜᱼᱟ, ᱦᱮᱸ᱾ ᱢᱟ ᱛᱚᱵᱮ ᱱᱟ ᱫᱟᱹᱭ, ᱟᱢ ᱜᱮ ᱨᱟᱜ ᱢᱮ᱾ ᱵᱟᱝᱟ ᱱᱟ, ᱵᱟᱝᱟ ᱱᱟ, ᱜᱚᱲᱚᱣᱟᱹᱧ ᱢᱮ ᱱᱟ, ᱦᱮᱸ᱾ ᱮᱱᱟ ᱤᱧ ᱦᱚᱧ ᱜᱚᱲᱚ ᱟᱢᱟ᱾ ᱦᱮᱸ, ᱟᱪᱪᱷᱟ᱾ ᱮᱱᱟ ᱤᱧ ᱫᱚ ᱨᱟᱜ ᱠᱟᱛᱮ ᱠᱤᱱ ᱞᱟᱹᱭᱮᱜᱼᱟ ᱱᱟ᱾ ᱦᱳᱭ ᱱᱟ, ᱦᱳᱭ, ᱨᱟᱜ ᱠᱟᱛᱮ ᱞᱤᱧ ᱞᱟᱹᱭᱮᱜᱼᱟ ᱱᱤᱛᱚᱜ᱾ ᱦᱳᱭ᱾ ᱟᱸᱡᱚᱢ ᱛᱟᱵᱚᱱ ᱯᱮ ᱱᱟ, ᱟᱸᱡᱚᱢ ᱛᱟᱵᱚᱱ ᱯᱮ᱾ ᱱᱚᱰᱮ ᱠᱤᱱ ᱞᱟᱹᱭᱮᱜᱼᱟ, ᱦᱮᱸ, ᱨᱟᱜ ᱠᱟᱛᱮ, ᱦᱮᱸ᱾ ᱦᱟᱭ ᱨᱮ, ᱯᱩᱭᱞᱩ ᱢᱟ ᱦᱟᱸᱜ ᱱᱚᱣᱟ ᱦᱟᱭ ᱨᱮ ᱵᱟᱪᱷᱟ ᱨᱮ᱾ ᱦᱳᱭ᱾ ᱛᱟᱯᱚᱨᱮᱧ ᱞᱟᱹᱭ ᱠᱮᱜᱼᱟ, ᱱᱚᱰᱮ ᱦᱟᱸᱜ ᱥᱩᱞᱩᱡ ᱡᱚᱨᱚᱜᱼᱟ, ᱱᱚᱰᱮ ᱠᱷᱚᱱ ᱦᱟᱸᱰᱮ ᱨᱟᱠᱟᱵᱼᱟ᱾ ᱱᱤᱱ ᱢᱟᱨᱟᱝ, ᱱᱚᱰᱮ ᱥᱩᱞᱩᱡ ᱡᱚᱨᱚᱜ ᱢᱮ, ᱱᱤᱱ ᱢᱟᱨᱟᱝ ᱥᱤᱢ ᱦᱟᱸᱜ ᱱᱤᱱᱟᱹᱜ ᱠᱟᱛᱮ ᱦᱟᱸᱜ ᱡᱩᱲᱩ ᱯᱟᱲᱟᱜ ᱛᱟᱵᱚᱱᱟ᱾ ᱚᱱᱟ ᱥᱤᱱ ᱛᱮ ᱦᱟᱸᱜ ᱞᱟᱝ ᱠᱚᱨᱟᱣᱟ᱾ ᱦᱟᱭ, ᱯᱩᱭᱞᱩ ᱫᱚ ᱦᱟᱭ ᱨᱮ ᱵᱟᱪᱷᱟ ᱨᱮ, ᱦᱮᱸ᱾ ᱦᱟᱭ ᱨᱮ ᱵᱟᱪᱷᱟ ᱨᱮ, ᱱᱤᱱ ᱢᱟᱨᱟᱝ ᱥᱤᱢ ᱫᱚ ᱦᱟᱭ ᱨᱮ ᱦᱟᱛᱚᱢ ᱛᱤᱧ ᱫᱚ ᱟᱹᱰᱤ ᱜᱮ ᱵᱩᱜᱤᱭᱟ, ᱟᱹᱰᱤ ᱪᱚᱨᱚᱠᱮ ᱛᱟᱦᱮᱸ ᱠᱟᱱᱟᱭ᱾ ᱦᱚᱨᱛᱮ ᱪᱟᱞᱟᱜ ᱮ ᱞᱟᱸᱫᱟᱭᱟ, ᱵᱤᱨᱛᱮ ᱪᱟᱞᱟᱜ ᱮ ᱥᱮᱨᱮᱧᱟ᱾ ᱫᱟᱹᱭ ᱜᱚ, ᱵᱟᱹᱦᱩ ᱱᱟᱛᱮ ᱤᱡ ᱮᱢ ᱞᱮᱵᱮᱫᱟ᱾ ᱮᱱᱟ ᱫᱚ ᱚᱠᱟᱨᱮ ᱢᱮᱱᱟᱜᱼᱟ? ᱚᱠᱟᱨᱮ? ᱮᱱᱟ ᱚᱠᱟᱨᱮ? ᱤᱡ ᱫᱚ ᱱᱟ ᱵᱟᱹᱱᱩᱜᱼᱟ᱾ ᱟᱫᱚ? ᱤᱡ ᱫᱚ ᱱᱟ ᱵᱟᱹᱱᱩᱜᱼᱟ, ᱥᱮᱨᱮᱧ ᱨᱮ ᱱᱚᱰᱮ ᱠᱚ ᱚᱞ ᱠᱟᱜᱼᱟ, ᱫᱟᱹᱭ ᱜᱚ ᱵᱟᱹᱦᱩ ᱱᱟᱛᱮ ᱤᱡ ᱮᱢ ᱞᱮᱵᱮᱫᱟ᱾ ᱚᱦᱚ, ᱫᱟᱹᱭ ᱱᱟ ᱵᱟᱹᱦᱩ ᱱᱟᱛᱮ ᱤᱡ ᱮᱢ ᱞᱮᱵᱮᱫᱟ᱾ ᱢᱮᱱᱫᱚ, ᱠᱟᱛᱷᱟ ᱫᱚ ᱦᱩᱭᱩᱜ ᱠᱟᱱᱟ, ᱟᱫᱚ ᱦᱟᱸᱜ ᱥᱮᱨᱮᱧ ᱥᱮᱨᱮᱧ ᱛᱮ ᱪᱟᱞᱟᱜ ᱠᱟᱱᱟ᱾ ᱦᱮᱸ᱾ ᱟᱫᱚ ᱱᱟᱛᱮ ᱤᱡ ᱮᱢ ᱞᱮᱵᱮᱫᱟ, ᱦᱚᱨ ᱦᱚᱸ ᱩᱭᱩᱝ ᱞᱟᱹᱠᱛᱤ ᱥᱮ? ᱦᱮᱸ᱾ ᱦᱚᱨ ᱦᱚᱸ ᱩᱭᱩᱝ ᱞᱟᱹᱠᱛᱤ᱾ ᱮᱱᱟ ᱫᱟᱹᱭ, ᱟᱢ ᱢᱟᱢ ᱞᱟᱹᱭ ᱞᱮ ᱛᱟᱦᱮᱸᱫ ᱪᱮᱛᱟᱱ ᱥᱮᱱ ᱜᱮ ᱪᱮᱛᱟᱱ ᱥᱮᱫ ᱠᱚᱭᱚᱜ ᱤᱧ ᱞᱟᱹᱭᱟᱫ ᱯᱮ ᱛᱟᱦᱮᱸᱜᱼᱟ, ᱢᱮᱱᱠᱷᱟᱱ ᱦᱚᱨ ᱦᱚᱸ ᱠᱚᱭᱚᱜ ᱞᱟᱹᱠᱛᱤ, ᱵᱟᱠᱷᱟᱡ ᱤᱡ ᱮᱢ ᱞᱮᱵᱮᱫᱟ᱾ ᱦᱮᱸ, ᱚᱱᱟ ᱢᱟ ᱵᱟᱢ ᱞᱟᱹᱭ ᱠᱟᱜ᱾ ᱵᱟᱹᱧ ᱞᱟᱹᱭ ᱠᱟᱜ᱾ ᱟᱞᱮ ᱦᱚᱸ ᱚᱱᱠᱟ ᱡᱩᱫᱤ ᱞᱮ ᱞᱮᱵᱮᱫ ᱠᱮᱭᱟ ᱢᱟᱥᱮ ᱟᱢ ᱴᱷᱤᱠ ᱜᱮᱭᱟ, ᱠᱟᱹᱴᱤᱡ ᱯᱨᱮᱠᱴᱤᱥ ᱠᱟᱛᱮ ᱪᱟᱞᱟᱣ ᱞᱮᱠᱷᱟᱱ ᱜᱚᱡ ᱚᱲᱟᱜ ᱨᱮ ᱚᱠᱚᱭ ᱦᱚᱸ ᱵᱟᱠᱚ ᱴᱷᱤᱠᱟᱹ ᱫᱟᱲᱮᱭᱟᱜᱼᱟ᱾ ᱦᱮᱸ᱾ ᱡᱮ ᱱᱚᱣᱟ ᱫᱚ ᱯᱨᱮᱠᱴᱤᱥ ᱥᱮᱨᱮᱧ ᱥᱮ ᱵᱮᱱᱟᱣ ᱥᱮᱨᱮᱧ ᱥᱮ ᱨᱤᱭᱮᱞ ᱥᱮᱨᱮᱧ ᱠᱟᱱᱟ᱾ ᱦᱮᱸ᱾ ᱟᱨ ᱱᱮᱛᱟᱨ ᱫᱚ ᱱᱚᱣᱟ ᱠᱚᱜᱮ ᱴᱨᱮᱱᱰ ᱪᱟᱹᱞᱩ ᱟᱠᱟᱱᱟ, ᱟᱹᱰᱤ ᱠᱚᱲᱟ ᱠᱚ ᱱᱚᱝᱠᱟ ᱜᱮᱠᱚ ᱠᱚᱨᱟᱣᱮᱫᱼᱟ, ᱵᱩᱡᱷᱟᱹᱣ᱾ ᱦᱮᱸ᱾ ᱡᱚᱛᱚ ᱧᱚᱜ ᱜᱮ᱾ ᱦᱮᱸ᱾ ᱦᱟᱱᱛᱮ ᱠᱷᱚᱡ ᱨᱚᱲ ᱨᱚᱲ ᱛᱮᱠᱚ ᱦᱤᱡᱩᱜᱼᱟ, ᱞᱟᱸᱫᱟ ᱞᱟᱸᱫᱟ ᱛᱮᱠᱚ ᱦᱤᱡᱩᱜᱼᱟ, ᱴᱷᱤᱠ ᱪᱷᱟᱴᱠᱟ ᱥᱮᱴᱮᱨᱚᱜᱼᱟ᱾ ᱤᱧ ᱱᱤᱡᱮ ᱢᱮᱫ ᱛᱮ, ᱱᱚᱜᱼᱚᱭ ᱱᱚᱣᱟ ᱢᱮᱫ ᱛᱤᱧ ᱧᱮᱞ ᱠᱟᱜ ᱠᱚᱣᱟ, ᱴᱷᱤᱠ ᱪᱷᱟᱴᱠᱟ ᱥᱮᱴᱮᱨᱚᱜᱼᱟ᱾ ᱮᱱᱟ ᱢᱟ, ᱚᱠᱟ ᱞᱮᱠᱟ ᱵᱚᱱ, ᱮᱱᱟ ᱟᱢ ᱜᱮ ᱮᱛᱚᱦᱚᱵ ᱢᱮ᱾ ᱮᱱᱟ ᱵᱟᱝᱟ, ᱟᱢ ᱜᱮ ᱮᱛᱚᱦᱚᱵ ᱢᱮ᱾ ᱢᱟ ᱱᱟ, ᱢᱟ᱾ ᱟᱫᱚ ᱠᱷᱟᱹᱞᱤ ᱨᱮᱦᱚᱸ ᱠᱚ ᱪᱷᱩᱴᱟᱹᱣᱮᱱᱟ, ᱦᱟᱭ ᱨᱮ ᱵᱷᱚᱜᱚᱵᱟᱱ, ᱦᱟᱭ ᱨᱮ ᱵᱟᱪᱷᱟ ᱨᱮ᱾ ᱢᱟᱱᱮ ᱱᱚᱜᱼᱚ ᱱᱚᱝᱠᱟ ᱱᱮᱛᱟᱨ ᱫᱚ ᱴᱨᱮᱱᱰ ᱪᱟᱹᱞᱩ ᱟᱠᱟᱱᱟ᱾ ᱟᱪᱪᱷᱟ, ᱴᱷᱤᱠ ᱜᱮᱭᱟ, ᱛᱮᱦᱮᱧᱟᱜ ᱱᱚᱣᱟ ᱥᱤᱸᱜᱤ ᱢᱟᱦᱟ ᱠᱚᱢᱮᱱᱴ ᱡᱟᱦᱟᱸ ᱛᱟᱦᱮᱸ ᱠᱟᱱᱟ ᱥᱚᱸᱰᱮ ᱛᱮᱞᱟ, ᱱᱚᱣᱟ ᱫᱚ ᱱᱚᱰᱮ ᱜᱮᱞᱤᱧ ᱢᱩᱪᱟᱹᱫᱮᱜᱼᱟ, ᱥᱮ ᱵᱟᱝᱟ? ᱦᱳᱭ᱾ ᱛᱚ ᱟᱨ ᱢᱤᱫᱴᱮᱱ ᱵᱷᱤᱰᱤᱭᱳ ᱨᱮ ᱧᱮᱯᱮᱞ ᱦᱩᱭᱩᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾